ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱤᱢᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱛᱷᱟᱹᱞᱤᱣᱟᱠᱟᱱ, ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱡᱚᱛᱚ ᱠᱚ ᱡᱚᱦᱟᱨ᱾ ᱰᱩᱢᱠᱟᱹ ᱫᱤᱥᱚᱢ, ᱢᱟᱨᱮ ᱫᱤᱥᱚᱢ, ᱵᱷᱟᱨᱚᱛ ᱫᱤᱥᱚᱢ ᱥᱮᱱ ᱠᱷᱚᱱ ᱟᱯᱮ ᱡᱚᱛᱚ ᱠᱚ ᱟᱹᱰᱤ ᱟᱭᱢᱟ ᱢᱟᱱᱚᱛ ᱡᱚᱦᱟᱨ᱾ ᱟᱨ ᱛᱮᱦᱮᱧ ᱟᱹᱞᱤᱧ ᱱᱚᱰᱮ ᱯᱮ ᱱᱮᱣᱛᱟ ᱠᱮᱫ ᱞᱤᱧ, ᱱᱚᱣᱟ ᱞᱟᱹᱜᱤᱫ ᱛᱮ ᱟᱹᱰᱤ ᱛᱮᱫ ᱟᱹᱰᱤ ᱟᱭᱢᱟ ᱥᱟᱨᱦᱟᱣ᱾ ᱱᱚᱰᱮ ᱛᱤᱱᱟᱹᱜ ᱟᱯᱮ ᱚᱨᱜᱟᱱᱟᱭᱡᱤᱝ ᱠᱚᱢᱤᱴᱤ ᱠᱚ ᱢᱮᱱᱟᱜ ᱯᱮ, ᱟᱹᱰᱤ ᱛᱮᱫ ᱟᱹᱰᱤ ᱥᱟᱨᱦᱟᱣ᱾ ᱛᱮᱦᱮᱧ ᱱᱚᱣᱟ ᱟᱹᱛ ᱟᱨ ᱚᱯᱥᱚᱨ ᱯᱮ ᱮᱢ ᱟᱠᱟᱱᱟ ᱡᱮ ᱟᱯᱮ ᱛᱟᱞᱟᱨᱮ ᱦᱮᱡ ᱠᱟᱛᱮ ᱤᱥᱥᱚᱨᱟᱜ ᱠᱟᱛᱷᱟ ᱠᱷᱚᱱ ᱢᱤᱫ ᱵᱟᱨ ᱡᱤᱱᱤᱥ ᱤᱧ ᱜᱟᱞᱢᱟᱨᱟᱣ ᱫᱟᱲᱮᱭᱟᱛᱟᱵᱚᱱ᱾ ᱤᱥᱚᱨ ᱵᱟᱵᱟ ᱫᱚᱭ ᱟᱹᱰᱤ ᱢᱟᱨᱟᱝᱟ᱾ ᱦᱟᱞᱮᱞᱩᱭᱟ᱾ ᱤᱥᱚᱨ ᱵᱟᱵᱟ ᱫᱚ ᱡᱚᱛᱚ ᱠᱷᱚᱱ ᱫᱟᱲᱮᱭᱟᱱᱤᱡ ᱤᱥᱚᱨ ᱠᱟᱱᱟᱭ᱾ ᱟᱨ ᱩᱱᱤ ᱞᱮᱠᱟ ᱫᱚ ᱚᱠᱚᱭ ᱦᱚᱸ ᱵᱟᱹᱱᱩᱜ ᱠᱚᱣᱟ᱾ ᱟᱨ ᱠᱷᱟᱥ ᱠᱟᱭᱛᱮ ᱟᱵᱚ ᱡᱟᱦᱟᱸᱭ ᱤᱥᱚᱨ ᱵᱟᱵᱟ ᱨᱮ ᱯᱟᱹᱛᱭᱟᱹᱣ ᱢᱮᱱᱟᱜ ᱵᱚᱱ, ᱟᱵᱚ ᱢᱤᱫᱴᱮᱡ ᱱᱚᱝᱠᱟᱱ ᱡᱤᱱᱤᱥ ᱟᱵᱚ ᱴᱷᱮᱡ ᱢᱮᱱᱟᱜᱼᱟ, ᱚᱠᱟ ᱫᱚ ᱵᱟᱹᱠᱤ ᱦᱚᱲ ᱴᱷᱮᱡ ᱵᱟᱹᱱᱩᱜ᱾ ᱚᱦᱚᱧ ᱢᱮᱱ ᱠᱮᱭᱟ, ᱟᱯᱮ ᱫᱚᱯᱮ ᱨᱮᱸᱜᱮᱡ ᱜᱮᱭᱟ ᱥᱮ ᱯᱮ ᱠᱤᱥᱟᱹᱬ ᱜᱮᱭᱟ᱾ ᱚᱦᱚᱧ ᱢᱮᱱ ᱠᱮᱭᱟ, ᱛᱤᱱᱟᱹᱜ ᱚᱞᱚᱜ ᱯᱟᱲᱦᱟᱜ ᱯᱮ ᱵᱟᱰᱟᱭᱟ ᱥᱮ ᱵᱟᱯᱮ ᱵᱟᱰᱟᱭᱟ᱾ ᱢᱮᱱᱠᱷᱟᱱ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱯᱮ ᱡᱩᱫᱤ ᱯᱨᱚᱵᱷᱩ ᱡᱤᱥᱩ ᱢᱟᱹᱥᱤ ᱯᱮ ᱵᱟᱰᱟᱭ ᱟᱠᱟᱫᱮ, ᱱᱚᱣᱟ ᱫᱚ ᱡᱚᱛᱚ ᱠᱷᱚᱱ ᱢᱟᱨᱟᱝ ᱵᱷᱟᱹᱜᱽ ᱟᱱᱟᱜ ᱠᱟᱛᱷᱟ ᱠᱟᱱᱟ᱾ ᱦᱟᱞᱮᱞᱩᱭᱟ! ᱡᱚᱛᱚ ᱠᱷᱚᱱ ᱢᱟᱨᱟᱝ ᱵᱷᱟᱹᱜᱽ ᱟᱱᱟᱜ ᱠᱟᱛᱷᱟ ᱠᱟᱱᱟ᱾ ᱛᱤᱨᱮ ᱯᱨᱚᱵᱷᱩ ᱡᱤᱥᱩ ᱢᱟᱹᱥᱤ ᱫᱚ ᱟᱡ ᱨᱮᱱ ᱪᱮᱞᱟ ᱯᱨᱚᱪᱟᱨ ᱞᱟᱹᱜᱤᱫ ᱮ ᱠᱳᱞ ᱠᱮᱫ ᱠᱚᱣᱟ, ᱵᱟᱨ ᱦᱚᱲ ᱠᱟᱛᱮ ᱯᱨᱚᱪᱟᱨ ᱞᱟᱹᱜᱤᱫ ᱮ ᱠᱳᱞ ᱠᱮᱫ ᱠᱚᱣᱟ, ᱢᱮᱛᱟᱫ ᱠᱚᱣᱟᱭ, "ᱫᱚ ᱪᱟᱞᱟᱜ ᱯᱮ, ᱟᱛᱳ ᱟᱛᱳ, ᱱᱟᱝᱜᱽᱨᱟᱦᱟ ᱱᱟᱝᱜᱽᱨᱟᱦᱟ, ᱡᱟᱭᱜᱟ ᱡᱟᱭᱜᱟ ᱨᱮ ᱪᱟᱞᱟᱜ ᱯᱮ, ᱨᱩᱣᱟᱹᱜ ᱦᱚᱲ ᱠᱚ ᱵᱩᱜᱤ ᱠᱚᱯᱮ, ᱜᱚᱡ ᱦᱚᱲ ᱠᱚ ᱡᱤᱣᱮᱫ ᱵᱮᱨᱮᱫ ᱠᱚᱯᱮ, ᱟᱨ ᱨᱟᱡᱽ ᱨᱮᱱᱟᱝ ᱵᱷᱟᱜᱮ ᱥᱚᱢᱵᱟᱫ ᱯᱨᱚᱪᱟᱨ ᱯᱮ᱾" ᱟᱨ ᱥᱟᱹᱨᱤ ᱜᱮᱠᱚ ᱪᱟᱞᱟᱣ ᱮᱱᱟ᱾ ᱪᱟᱞᱟᱣ ᱠᱟᱛᱮ ᱩᱱᱠᱩ ᱟᱹᱰᱤ ᱛᱮᱫ ᱟᱹᱰᱤ ᱦᱟᱦᱟᱲᱟ ᱦᱟᱦᱟᱲᱟ ᱠᱟᱹᱢᱤ ᱠᱚ ᱤᱥᱚᱨᱟᱜ ᱫᱟᱲᱮ ᱛᱮᱠᱚ ᱠᱟᱹᱢᱤ ᱠᱮᱫᱟ᱾ ᱟᱨ ᱛᱤᱨᱮ ᱩᱱᱠᱩ ᱠᱚ ᱨᱩᱣᱟᱹᱲ ᱦᱮᱡ ᱮᱱᱟ, ᱨᱩᱣᱟᱹᱲ ᱦᱮᱡ ᱠᱟᱛᱮ ᱯᱨᱚᱵᱷᱩ ᱡᱤᱥᱩ ᱢᱟᱹᱥᱤ ᱴᱷᱮᱡ ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱠᱟᱛᱮ ᱠᱚ ᱨᱩᱣᱟᱹᱲ ᱦᱮᱡ ᱮᱱᱟ᱾ ᱪᱮᱫᱟᱜ ᱠᱩᱥᱤ ᱟᱨ ᱨᱟᱹᱥᱠᱟᱹ ᱠᱟᱛᱮ ᱠᱚ ᱨᱩᱣᱟᱹᱲ ᱦᱮᱡ ᱮᱱᱟ? ᱮᱱᱛᱮ ᱠᱚ ᱧᱮᱞ ᱠᱮᱫ ᱠᱚᱣᱟ ᱡᱤᱥᱩ ᱧᱩᱛᱩᱢ ᱛᱮ ᱵᱷᱩᱛ ᱫᱚᱠᱚ ᱫᱟᱹᱲᱮᱫ ᱠᱟᱱᱟ, ᱨᱩᱣᱟᱹᱜ ᱦᱚᱲ ᱠᱚ ᱵᱩᱜᱤᱜ ᱠᱟᱱᱟ ᱟᱨ ᱦᱟᱦᱟᱲᱟ ᱠᱟᱹᱢᱤ ᱠᱚ ᱦᱩᱭᱩᱜ ᱠᱟᱱᱟ᱾ ᱟᱨ ᱛᱤᱨᱮ ᱚᱱᱟ ᱠᱚ ᱧᱮᱞ ᱠᱮᱫ ᱠᱷᱟᱱ ᱩᱱᱠᱩ ᱫᱚ ᱟᱹᱰᱤ ᱟᱸᱴ ᱠᱚ ᱠᱩᱥᱤ ᱟᱨ ᱠᱚ ᱨᱟᱹᱥᱠᱟᱹᱭᱮᱱᱟ᱾ ᱟᱨ ᱨᱟᱹᱥᱠᱟᱹ ᱥᱟᱞᱟᱜ ᱯᱨᱚᱵᱷᱩ ᱡᱤᱥᱩ ᱢᱟᱹᱥᱤ ᱴᱷᱮᱱ ᱨᱟᱹᱥᱠᱟᱹ ᱥᱟᱞᱟᱜ ᱱᱚᱣᱟ ᱠᱚ ᱢᱮᱛᱟ ᱫᱮᱭᱟ, "ᱮ ᱯᱨᱚᱵᱷᱩ, ᱟᱢᱟᱜ ᱧᱩᱛᱩᱢ ᱛᱮ, ᱮ ᱯᱨᱚᱵᱷᱩ, ᱟᱢᱟᱜ ᱧᱩᱛᱩᱢ ᱛᱮ ᱵᱷᱩᱛ ᱫᱚᱠᱚ ᱫᱟᱹᱲᱮᱫ ᱠᱟᱱᱟ᱾" ᱟᱨ ᱟᱹᱰᱤ ᱛᱮᱫ ᱟᱹᱰᱤ ᱟᱸᱴ ᱠᱚ ᱠᱩᱥᱤᱭᱮᱱᱟ᱾ ᱟᱫᱚ ᱩᱱᱨᱮ ᱯᱨᱚᱵᱷᱩ ᱡᱤᱥᱩ ᱢᱟᱹᱥᱤ ᱩᱱᱠᱩ ᱪᱮᱫ ᱮ ᱢᱮᱛᱟᱫ ᱠᱚᱣᱟ? ᱱᱚᱣᱟ ᱛᱮᱫᱚ ᱟᱞᱚᱯᱮ ᱠᱩᱥᱤᱜᱼᱟ ᱡᱮ ᱵᱷᱩᱛ ᱠᱚᱠᱚ ᱫᱟᱹᱲᱮᱫ ᱠᱟᱱᱟ᱾ ᱱᱚᱣᱟ ᱛᱮᱫᱚ ᱟᱞᱚᱯᱮ ᱠᱩᱥᱤᱜᱼᱟ ᱡᱮ ᱨᱩᱣᱟᱹᱜ ᱦᱚᱲ ᱠᱚᱠᱚ ᱵᱩᱜᱤᱜ ᱠᱟᱱᱟ᱾ ᱱᱚᱣᱟ ᱛᱮ ᱠᱩᱥᱤᱜ ᱯᱮ, ᱟᱯᱮᱭᱟᱜ ᱧᱩᱛᱩᱢ ᱫᱚ ᱥᱮᱨᱢᱟ ᱨᱮᱱᱟᱝ ᱯᱩᱛᱷᱤ ᱨᱮ ᱚᱞ ᱟᱠᱟᱱᱟ᱾ ᱦᱟᱞᱮᱞᱩᱭᱟ᱾ ᱪᱮᱫ ᱤᱭᱟᱹᱛᱮ ᱠᱩᱥᱤᱜ ᱯᱮ ᱩᱱᱤ ᱢᱮᱛᱟᱫ ᱠᱚᱣᱟ? ᱱᱚᱣᱟ ᱤᱭᱟᱹ ᱛᱮᱫᱚ ᱟᱞᱚᱯᱮ ᱠᱩᱥᱤᱜᱼᱟ ᱡᱮ ᱵᱷᱩᱛ ᱠᱚ ᱫᱟᱹᱲ ᱮᱫᱟ᱾ ᱱᱚᱣᱟ ᱤᱭᱟᱹ ᱛᱮᱫᱚ ᱟᱞᱚᱯᱮ ᱠᱩᱥᱤᱜᱼᱟ ᱡᱮ ᱨᱩᱣᱟᱹᱜ ᱦᱚᱲ ᱠᱚ ᱵᱩᱜᱤᱜ ᱠᱟᱱᱟ᱾ ᱱᱚᱣᱟ ᱤᱭᱟᱹᱛᱮ ᱠᱩᱥᱤᱜ ᱯᱮ, ᱮᱱᱛᱮ ᱟᱯᱮᱭᱟᱜ ᱧᱩᱛᱩᱢ ᱫᱚ ᱡᱤᱭᱚᱱ ᱨᱮᱭᱟᱜ ᱯᱩᱛᱷᱤ ᱨᱮ ᱚᱞ ᱟᱠᱟᱱᱟ᱾ ᱱᱚᱣᱟ ᱫᱷᱟᱹᱨᱛᱤ ᱨᱮ ᱟᱢ ᱵᱷᱩᱛ ᱮᱢ ᱞᱟᱜᱟ ᱫᱟᱲᱮᱭᱟᱠᱚ ᱠᱟᱱᱟ ᱥᱮ ᱵᱟᱢ ᱞᱟᱜᱟ ᱫᱟᱲᱮᱭᱟᱠᱚ ᱠᱟᱱᱟ, ᱚᱱᱟᱨᱮ ᱡᱟᱦᱟᱱ ᱯᱷᱟᱨᱟᱠ ᱫᱚ ᱵᱟᱝ ᱯᱟᱲᱟᱜ ᱠᱟᱱᱟ᱾ ᱱᱚᱣᱟ ᱫᱷᱟᱹᱨᱛᱤ ᱨᱮ ᱛᱤᱱᱟᱹᱜ ᱮᱢ ᱨᱮᱸᱜᱮᱡ ᱟᱢ ᱥᱮ ᱛᱤᱱᱟᱹᱜ ᱮᱢ ᱠᱤᱥᱟᱹᱬᱟ, ᱚᱱᱟ ᱥᱚᱸᱜᱮ ᱱᱚᱣᱟ ᱫᱚ ᱪᱮᱫ ᱜᱮ ᱥᱚᱢᱵᱚᱱᱫᱷ ᱵᱟᱹᱱᱩᱜᱼᱟ᱾ ᱮᱱᱛᱮ ᱵᱟᱭᱵᱮᱞ ᱮ ᱢᱮᱱᱮᱫ ᱠᱟᱱᱟ, ᱡᱟᱦᱟᱸᱭ ᱟᱵᱚ ᱯᱨᱚᱵᱷᱩ ᱡᱤᱥᱩ ᱢᱟᱹᱥᱤ ᱵᱚᱱ ᱟᱸᱜᱚᱪ ᱟᱠᱟᱫᱮ, ᱟᱵᱚ ᱫᱚ ᱡᱤᱭᱚᱱ ᱨᱮᱭᱟᱜ ᱯᱩᱛᱷᱤ ᱨᱮ ᱧᱩᱛᱩᱢ ᱚᱞ ᱨᱟᱠᱟᱵ ᱟᱠᱟᱱ ᱛᱟᱵᱚᱱᱟ᱾ ᱟᱫᱚ ᱱᱚᱣᱟ ᱫᱷᱟᱹᱨᱛᱤ ᱨᱮᱫᱚ ᱡᱟᱦᱟᱸ ᱞᱮᱠᱟ ᱜᱮᱵᱚᱱ ᱛᱟᱦᱮᱱ, ᱡᱚᱛᱚ ᱠᱷᱚᱡ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱵᱚᱣᱟᱜ ᱧᱩᱛᱩᱢ ᱫᱚ ᱡᱤᱭᱚᱱ ᱨᱮᱭᱟᱜ ᱯᱩᱛᱷᱤ ᱨᱮ ᱢᱮᱱᱟᱜᱼᱟ᱾ ᱛᱮᱦᱮᱧ ᱟᱵᱚ ᱱᱚᱰᱮ ᱛᱤᱱᱟᱹᱜ ᱵᱚᱱ ᱫᱩᱲᱩᱵ ᱟᱠᱟᱱ, ᱱᱚᱣᱟ ᱫᱷᱟᱹᱨᱛᱤ ᱨᱮ ᱪᱮᱫ ᱢᱮᱱᱟᱜ ᱛᱟᱵᱚᱱᱟ ᱟᱨ ᱵᱟᱹᱱᱩᱜ ᱛᱟᱵᱚᱱ, ᱚᱱᱟ ᱞᱟᱹᱜᱤᱫ ᱫᱚ ᱵᱟᱵᱚᱱ ᱠᱩᱥᱤ ᱟᱨ ᱵᱚᱱ ᱨᱟᱹᱥᱠᱟᱹᱜᱼᱟ᱾ ᱱᱚᱣᱟ ᱞᱟᱹᱜᱤᱫ ᱵᱚᱱ ᱠᱩᱥᱤ ᱟᱨ ᱵᱚᱱ ᱨᱟᱹᱥᱠᱟᱹᱜᱼᱟ ᱡᱮ ᱟᱵᱚᱣᱟᱜ ᱧᱩᱛᱩᱢ ᱫᱚ ᱡᱤᱭᱚᱱ ᱨᱮᱭᱟᱜ ᱯᱩᱛᱷᱤ ᱨᱮ ᱚᱞ ᱟᱠᱟᱱᱟ᱾ ᱦᱟᱞᱮᱞᱩᱭᱟ! ᱟᱫᱚ ᱚᱱᱟᱛᱮ ᱛᱮᱦᱮᱧ ᱱᱚᱣᱟᱧ ᱢᱮᱱ ᱮᱫᱟ ᱡᱮ ᱟᱵᱚ ᱛᱤᱱᱟᱹᱜ ᱱᱚᱰᱮ ᱵᱚᱱ ᱦᱮᱡ ᱟᱠᱟᱱ, ᱤᱥᱥᱚᱨ ᱵᱟᱵᱟᱭ ᱢᱮᱱ ᱮᱫᱟ, ᱵᱷᱟᱹᱜᱟᱱ ᱜᱮᱭᱟ ᱯᱮ ᱟᱯᱮ ᱡᱟᱦᱟᱸᱭ ᱫᱚᱯᱮ ᱨᱮᱸᱜᱮᱡ ᱟᱨ ᱯᱮ ᱛᱮᱛᱟᱝ ᱟᱠᱟᱱ ᱫᱷᱚᱨᱚᱢ ᱞᱟᱹᱜᱤᱫ, ᱮᱱᱛᱮ ᱟᱯᱮ ᱫᱚᱯᱮ ᱵᱤ ᱚᱪᱚᱜᱼᱟ᱾ ᱟᱨ ᱛᱮᱦᱮᱧ ᱱᱚᱰᱮ ᱵᱚᱱ ᱦᱮᱡ ᱟᱠᱟᱱᱟ ᱤᱥᱥᱚᱨᱟᱜ ᱠᱟᱛᱷᱟ ᱟᱸᱡᱚᱢ ᱞᱟᱹᱜᱤᱫ, ᱩᱥᱠᱩᱨ ᱧᱟᱢ ᱞᱟᱹᱜᱤᱫ᱾ ᱛᱮᱦᱮᱧ ᱱᱚᱣᱟ ᱫᱷᱟᱹᱨᱛᱤ ᱨᱮ ᱟᱭᱢᱟ ᱨᱚᱠᱚᱢᱟᱜ ᱵᱟᱹᱲᱤᱡᱟᱜ ᱢᱮᱱᱟᱜᱼᱟ᱾ ᱛᱮᱦᱮᱧ ᱱᱚᱣᱟ ᱫᱷᱟᱹᱨᱛᱤ ᱨᱮ ᱟᱭᱢᱟ ᱨᱚᱠᱚᱢᱟᱜ ᱱᱚᱝᱠᱟᱱᱟᱜ ᱡᱤᱱᱤᱥ ᱢᱮᱱᱟᱜᱼᱟ, ᱚᱠᱟᱴᱟᱜ ᱫᱚ ᱟᱢᱮ ᱫᱟᱵᱲᱟᱣ ᱫᱟᱲᱮᱭᱟᱢᱟ, ᱚᱠᱟᱴᱟᱜ ᱫᱚ ᱟᱢᱮ ᱚᱨ ᱯᱷᱮᱰ ᱫᱟᱲᱮᱭᱟᱢᱟ, ᱚᱠᱟᱴᱟᱜ ᱟᱢ ᱫᱚᱭ ᱦᱟᱛᱟᱥ ᱫᱟᱲᱮᱭᱟᱢᱟᱭ, ᱱᱤᱨᱟᱥ ᱫᱟᱲᱮᱭᱟᱢᱟᱭ᱾ ᱢᱮᱱᱠᱷᱟᱱ ᱤᱥᱥᱚᱨᱟᱜ ᱠᱟᱛᱷᱟ ᱫᱚ ᱱᱚᱣᱟ ᱠᱷᱚᱡ ᱡᱚᱛᱚ ᱠᱷᱚᱡ ᱪᱮᱛᱟᱱ ᱨᱮ ᱢᱮᱱᱟᱜᱼᱟ᱾ ᱦᱟᱞᱮᱞᱩᱭᱟ! ᱱᱚᱣᱟ ᱢᱮᱢᱮᱱ ᱥᱟᱱᱟᱭᱤᱫᱤᱧ ᱠᱟᱱᱟ᱾ ᱟᱫᱚ ᱥᱚᱥᱛᱚᱨ ᱨᱮᱱᱟᱜ ᱠᱟᱛᱷᱟ ᱨᱮ ᱞᱟᱦᱟ ᱥᱮᱫ ᱵᱚᱱ ᱪᱟᱞᱟᱜᱼᱟ᱾ ᱟᱨ ᱟᱹᱰᱤ ᱛᱮᱫ ᱟᱹᱰᱤ ᱢᱚᱡᱽ ᱠᱟᱛᱷᱟ ᱯᱮ ᱱᱚᱰᱮ ᱵᱚᱦᱚᱜ ᱠᱟᱛᱷᱟ ᱯᱮ ᱫᱚᱦᱚ ᱟᱠᱟᱫᱟ, ᱵᱟᱹᱲᱤᱡᱟᱜ ᱛᱮ ᱟᱞᱚᱢ ᱵᱷᱟᱜᱟᱣ ᱚᱪᱚᱜᱼᱟ, ᱵᱤᱪᱠᱚᱢ ᱵᱷᱟᱜᱮᱭᱟᱜ ᱛᱮ ᱵᱟᱹᱲᱤᱡᱟᱜ ᱫᱚ ᱵᱷᱟᱜᱟᱣ ᱢᱮ᱾ ᱱᱚᱣᱟ ᱫᱷᱟᱹᱨᱛᱤ ᱨᱮ ᱵᱟᱨᱭᱟ ᱡᱤᱱᱤᱥ ᱢᱮᱱᱟᱜᱼᱟ᱾ ᱱᱚᱣᱟ ᱫᱷᱟᱹᱨᱛᱤ ᱨᱮ ᱵᱟᱨᱭᱟ ᱡᱤᱱᱤᱥ ᱢᱮᱱᱟᱜᱼᱟ᱾ ᱤᱥᱥᱚᱨᱟᱜ ᱨᱟᱡᱽ ᱢᱮᱱᱟᱜᱼᱟ ᱟᱨ ᱥᱚᱭᱛᱟᱱᱟᱜ ᱦᱚᱸ ᱨᱟᱡᱽ ᱢᱮᱱᱟᱜᱼᱟ᱾ ᱵᱷᱟᱜᱮᱭᱟᱜ ᱦᱚᱸ ᱢᱮᱱᱟᱜᱼᱟ ᱟᱨ ᱵᱟᱹᱲᱤᱡᱟᱜ ᱦᱚᱸ ᱢᱮᱱᱟᱜᱼᱟ᱾ ᱥᱟᱥᱛᱚᱨ ᱨᱮᱱᱟᱜ ᱠᱟᱛᱷᱟᱭ ᱢᱮᱱ ᱮᱫᱟ, ᱤᱥᱥᱚᱨ ᱫᱚᱭ ᱵᱩᱜᱤ ᱜᱮᱭᱟ ᱟᱨ ᱤᱥᱥᱚᱨᱟᱜ ᱨᱟᱡᱽ ᱫᱚ ᱵᱩᱜᱤ ᱜᱮᱭᱟ᱾ ᱟᱨ ᱤᱥᱥᱚᱨᱟᱜ ᱥᱟᱱᱟ ᱫᱚ ᱱᱚᱣᱟ ᱠᱟᱱᱟ ᱡᱮ ᱫᱷᱟᱹᱨᱛᱤ ᱨᱮ ᱵᱩᱜᱤᱭᱟᱜ ᱦᱩᱭᱩᱜ᱾ ᱢᱮᱱᱠᱷᱟᱱ ᱥᱟᱹᱨᱤᱭᱟᱜ ᱫᱚ ᱱᱚᱣᱟ ᱠᱟᱱᱟ, ᱛᱮᱦᱮᱧ ᱟᱹᱰᱤ ᱩᱛᱟᱹᱨ ᱵᱟᱹᱲᱤᱡᱟᱜ ᱦᱚᱸ ᱫᱷᱟᱹᱨᱛᱤ ᱨᱮ ᱢᱮᱱᱟᱜᱼᱟ᱾ ᱟᱨ ᱵᱟᱹᱲᱤᱡᱟᱜ ᱫᱚ ᱱᱚᱣᱟ ᱤᱭᱟᱹᱛᱮ ᱢᱮᱱᱟᱜᱼᱟ, ᱮᱱᱛᱮ ᱥᱚᱭᱛᱟᱱ ᱢᱮᱱᱟᱭᱟ, ᱮᱱᱛᱮ ᱥᱚᱭᱛᱟᱱᱟᱜ ᱨᱟᱡᱽ ᱢᱮᱱᱟᱜᱼᱟ, ᱵᱟᱹᱲᱤᱡᱟᱜ ᱨᱮᱱᱟᱜ ᱨᱟᱡᱽ ᱢᱮᱱᱟᱜᱼᱟ, ᱠᱟᱨᱟᱯᱥᱚᱱ ᱢᱮᱱᱟᱜᱼᱟ, ᱠᱩᱢᱵᱽᱲᱩ ᱢᱮᱱᱟᱜᱼᱟ, ᱞᱩᱴ ᱢᱮᱱᱟᱜᱼᱟ, ᱰᱟᱹᱠᱩ ᱢᱮᱱᱟᱜᱼᱟ, ᱟᱭᱢᱟ ᱨᱚᱠᱚᱢᱟᱜ ᱵᱟᱹᱲᱤᱡᱟᱜ ᱡᱤᱱᱤᱥ ᱢᱮᱱᱟᱜᱼᱟ᱾ ᱟᱨ ᱚᱱᱟᱛᱮ ᱱᱚᱰᱮᱭ ᱢᱮᱱᱫᱟ, ᱵᱟᱹᱲᱤᱡᱟᱜ ᱛᱮᱫᱚ ᱟᱞᱚᱯᱮ ᱦᱟᱨᱟᱜᱼᱟ, ᱟᱞᱚᱯᱮ ᱵᱷᱟᱜᱟᱣ ᱚᱪᱚᱜᱼᱟ᱾ ᱦᱟᱭ ᱨᱮ, ᱟᱹᱰᱤ ᱵᱟᱹᱲᱤᱡ ᱡᱤᱱᱤᱥ, ᱱᱩᱱᱟᱹᱜ ᱵᱟᱹᱲᱤᱡ ᱡᱤᱱᱤᱥ ᱢᱮᱱᱟᱜ ᱠᱷᱟᱡ ᱪᱮᱠᱟ ᱤᱥᱥᱚᱨ ᱫᱚ ᱢᱮᱱᱟᱭᱟ ᱥᱮ ᱵᱟᱹᱱᱩᱭᱟ? ᱟᱫᱚ ᱵᱟᱹᱭ ᱵᱟᱹᱭ ᱛᱮ ᱟᱢ ᱫᱚ ᱵᱟᱹᱭ ᱵᱟᱹᱭ ᱛᱮ ᱟᱢᱟᱜ ᱯᱟᱹᱛᱭᱟᱹᱣ ᱫᱚᱢ ᱠᱚᱢ ᱤᱫᱤ ᱠᱮᱫᱟ᱾ ᱤᱥᱥᱚᱨ ᱡᱩᱫᱤ ᱢᱮᱱᱟᱭ ᱠᱷᱟᱡ ᱱᱩᱱᱟᱹᱜ ᱵᱟᱹᱲᱤᱡᱟᱜ ᱪᱮᱫᱟᱜ ᱦᱩᱭᱩᱜ ᱠᱟᱱᱟ? ᱤᱥᱥᱚᱨ ᱡᱩᱫᱤ ᱢᱮᱱᱟᱭ ᱠᱷᱟᱡ ᱱᱚᱣᱟ ᱫᱚ ᱪᱮᱫᱟᱜ? ᱤᱥᱥᱚᱨ ᱡᱩᱫᱤ ᱢᱮᱱᱟᱭ ᱠᱷᱟᱡ ᱦᱟᱱᱟ ᱫᱚ ᱪᱮᱫᱟᱜ? ᱟᱨ ᱱᱚᱝᱠᱟ ᱱᱚᱝᱠᱟᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱟᱵᱚᱣᱟᱜ ᱢᱚᱱᱮ ᱚᱱᱛᱚᱨ ᱨᱮ ᱟᱵᱚ ᱫᱚᱵᱚᱱ ᱵᱷᱟᱜᱟᱣ ᱤᱫᱤᱜ ᱠᱟᱱᱟ᱾ ᱚᱠᱚᱭ ᱵᱟᱲᱟᱭ ᱪᱚ ᱤᱥᱥᱚᱨ ᱫᱚ ᱢᱮᱱᱟᱭ ᱪᱚ ᱵᱟᱹᱱᱩᱭ ᱪᱚ᱾ ᱚᱱᱟ ᱡᱟᱭᱜᱟ ᱨᱮ ᱥᱚᱥᱛᱚᱨ ᱨᱮ ᱪᱮᱫ ᱮ ᱢᱮᱱᱫᱟ? ᱢᱮᱱᱫᱟ, ᱵᱟᱹᱲᱤᱡᱟᱜ ᱛᱮ ᱟᱞᱚᱢ ᱵᱷᱟᱜᱟᱣ ᱦᱚᱪᱚᱜᱼᱟ, ᱵᱤᱪᱠᱚᱢ ᱵᱷᱟᱹᱜᱤᱭᱟᱜ ᱛᱮ ᱵᱟᱹᱲᱤᱡᱟᱜ ᱫᱚ ᱵᱷᱟᱜᱟᱣ ᱢᱮ᱾ ᱵᱷᱟᱹᱜᱤᱭᱟᱜ ᱛᱮ, ᱵᱷᱟᱹᱜᱤᱭᱟᱜ ᱫᱚ ᱪᱮᱫ ᱠᱟᱱᱟ? ᱵᱷᱟᱹᱜᱤᱭᱟᱜ ᱫᱚ ᱤᱥᱥᱚᱨ, ᱟᱨ ᱵᱷᱟᱹᱜᱤᱭᱟᱜ ᱫᱚ ᱤᱥᱥᱚᱨᱟᱜ ᱫᱩᱞᱟᱹᱲ ᱠᱟᱱᱟ᱾ ᱞᱟᱦᱟ ᱥᱮᱫ ᱱᱚᱣᱟ ᱠᱟᱛᱷᱟ ᱵᱚᱱ ᱧᱮᱞᱟ, ᱢᱮᱱᱠᱷᱟᱱ ᱚᱱᱟ ᱞᱟᱦᱟᱨᱮ ᱢᱮᱱ ᱞᱮᱫ ᱞᱮᱠᱟ ᱢᱤᱫᱴᱮᱡ ᱵᱚᱱ ᱥᱮᱨᱮᱧᱟ᱾ ᱦᱟᱞᱮᱞᱩᱭᱟ᱾ ᱢᱤᱫᱴᱮᱡ ᱵᱚᱱ ᱥᱮᱨᱮᱧᱟ᱾ ᱥᱩᱨ ᱫᱤᱱ ᱜᱮ ᱤᱥᱥᱚᱨ ᱵᱟᱵᱟ ᱢᱤᱫᱴᱮᱡ ᱥᱮᱨᱮᱧ ᱚᱞ ᱞᱟᱹᱜᱤᱫ ᱜᱚᱲᱚ ᱠᱟᱣᱫᱤᱧᱟ᱾ ᱟᱫᱚ ᱚᱱᱟ ᱫᱚ ᱵᱚᱨᱚᱝ ᱱᱤᱛ ᱫᱷᱟᱹᱵᱤᱡ ᱨᱮᱠᱚᱨᱰ ᱦᱚᱸ ᱵᱟᱝ ᱨᱮᱠᱚᱨᱰ ᱟᱠᱟᱱᱟ᱾ ᱟᱫᱚ ᱢᱟ ᱵᱚᱭᱦᱟ ᱠᱚ ᱦᱤᱡᱩᱜ ᱛᱟᱵᱚᱱ ᱯᱮ, ᱚᱠᱟᱭᱮᱱᱟ ᱯᱮ? ᱫᱩᱞᱟᱹᱲ ᱫᱩᱞᱟᱹᱲ ᱠᱚ ᱢᱮᱱᱟ ᱦᱚ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱳᱠᱮ, ᱢᱮᱱᱟᱠᱚ ᱠᱟᱛᱷᱟᱭ, ᱜᱚ ᱵᱟᱵᱟ ᱫᱩᱞᱟᱹᱲ ᱢᱮᱱᱟᱜᱼᱟ, ᱵᱚᱭᱦᱟ ᱫᱩᱞᱟᱹᱲ ᱢᱮᱱᱟᱜᱼᱟ, ᱢᱮᱱᱠᱷᱟᱱ ᱡᱩᱨᱤ ᱫᱩᱞᱟᱹᱲ ᱫᱚ ᱠᱟᱛᱷᱟᱭ ᱛᱤᱨᱮ ᱡᱩᱜᱮ, ᱚᱱᱠᱟ ᱠᱟᱛᱷᱟᱭ ᱠᱚ ᱢᱮᱱᱟ᱾ ᱦᱮᱸ, ᱟᱫᱚ ᱚᱱᱟᱛᱮ ᱱᱚᱣᱟ ᱥᱮᱨᱮᱧ ᱤᱧ ᱚᱞ ᱠᱮᱫᱟ, ᱫᱩᱞᱟᱹᱲ ᱫᱩᱞᱟᱹᱲ ᱠᱚ ᱢᱮᱱᱟ ᱦᱚ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱫᱩᱞᱟᱹᱲ, ᱦᱮᱸ, ᱥᱟᱹᱨᱤ ᱜᱮ ᱫᱩᱞᱟᱹᱲ ᱫᱚ ᱤᱥᱥᱚᱨ ᱜᱮ ᱵᱮᱱᱟᱣ ᱟᱠᱟᱫᱟ, ᱟᱨ ᱡᱩᱨᱤ ᱫᱩᱞᱟᱹᱲ ᱫᱚ ᱟᱹᱰᱤ ᱛᱮᱫ ᱟᱹᱰᱤ ᱜᱮ ᱥᱚᱨᱚᱥᱟ᱾ ᱢᱮᱱᱠᱷᱟᱱ ᱤᱥᱥᱚᱨ ᱫᱩᱞᱟᱹᱲ ᱡᱩᱫᱤ ᱵᱟᱹᱱᱩᱜ ᱟᱱᱟᱝ, ᱢᱮᱱᱠᱷᱟᱱ ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱚᱥᱚᱫᱚᱜᱼᱟ᱾ ᱳᱠᱮ, ᱟᱸᱡᱚᱢ ᱟᱠᱟᱫ ᱯᱮ ᱱᱚᱣᱟ ᱥᱮᱨᱮᱧ? ᱡᱩᱫᱤ ᱤᱭᱩᱴᱤᱭᱩᱵ ᱨᱮᱯᱮ ᱧᱮᱞ ᱵᱟᱲᱟ ᱟᱠᱟᱫ ᱠᱷᱟᱡ, ᱚᱯᱷᱤᱥᱤᱭᱟᱞ ᱨᱮᱠᱚᱨᱰᱤᱝ ᱵᱟᱝ ᱦᱩᱭ ᱠᱟᱱᱟ, ᱢᱮᱱᱠᱷᱟᱱ ᱟᱹᱰᱤ ᱨᱟᱹᱥᱠᱟᱹᱧ ᱟᱹᱭᱠᱟᱹᱣ ᱠᱮᱫᱟ, ᱮᱭᱥᱮ ᱜᱤᱧ ᱨᱮᱠᱚᱨᱰ ᱠᱟᱛᱮ ᱤᱭᱩᱴᱤᱭᱩᱵ ᱨᱮᱧ ᱫᱚᱦᱚ ᱟᱠᱟᱫᱟ᱾ ᱟᱨ ᱯᱟᱥᱮᱡ ᱯᱮ ᱪᱮᱫ ᱟᱠᱟᱫ ᱛᱟᱵᱮᱱ ᱠᱷᱟᱡ ᱵᱚᱱ ᱥᱮᱨᱮᱧᱟ ᱱᱚᱣᱟ ᱥᱮᱨᱮᱧ᱾ ᱢᱟ, ᱚᱠᱟᱭᱮᱱᱟ ᱵᱟᱡᱽᱱᱟ ᱣᱟᱞᱟ? ᱡᱚᱛᱚ ᱦᱚᱲ ᱛᱷᱟᱭᱚ ᱟᱛᱮ ᱫᱮᱞᱟ ᱵᱚᱱ ᱥᱮᱨᱮᱧᱟ᱾ ᱥᱟᱹᱨᱤᱜᱮ ᱤᱥᱥᱚᱨ ᱫᱩᱞᱟᱹᱲ ᱡᱩᱫᱤ ᱵᱟᱹᱱᱩᱜ ᱠᱷᱟᱱ, ᱡᱚᱛᱚ ᱫᱩᱞᱟᱹᱲ ᱜᱮ ᱢᱤᱪᱷᱟᱹ᱾ ᱥᱟᱹᱨᱤᱜᱮ ᱤᱥᱥᱚᱨ ᱫᱩᱞᱟᱹᱲ ᱵᱟᱝ ᱛᱟᱦᱮᱱ ᱠᱷᱟᱱ ᱫᱚ ᱡᱩᱨᱤ ᱫᱩᱞᱟᱹᱲ ᱦᱚᱸ ᱢᱚᱥᱚᱫᱚᱜᱼᱟ᱾ ᱚᱦᱚᱧ ᱢᱮᱱ ᱠᱮᱭᱟ ᱯᱟᱥᱮᱡ ᱤᱥᱥᱚᱨᱟᱜ ᱫᱩᱞᱟᱹᱲ ᱵᱟᱝ ᱛᱟᱦᱮᱱ ᱠᱷᱟᱱ ᱫᱚ ᱟᱹᱞᱤᱧ ᱛᱟᱞᱟᱨᱮ ᱛᱤᱱᱟᱹᱜ ᱫᱩᱞᱟᱹᱲ ᱛᱟᱦᱮᱸ ᱠᱚᱜ ᱪᱚ ᱵᱟᱝ ᱪᱚ ᱛᱟᱦᱮᱸ ᱠᱚᱜ᱾ ᱟᱫᱚ ᱤᱥᱥᱚᱨ ᱫᱩᱞᱟᱹᱲ ᱢᱮᱱᱟᱜ ᱤᱭᱟᱹᱛᱮ ᱟᱹᱞᱤᱧᱟᱜ ᱫᱩᱞᱟᱹᱲ ᱫᱚ ᱮᱠᱫᱚᱢ ᱥᱚᱢᱚᱭ ᱥᱟᱶ ᱥᱟᱶᱛᱮ ᱟᱹᱞᱤᱧᱟᱜ ᱫᱩᱞᱟᱹᱲ ᱦᱚᱸ ᱵᱟᱲᱦᱟᱣ ᱪᱟᱞᱟᱜ ᱠᱟᱱᱟ᱾ ᱚᱱᱟᱛᱮ ᱤᱧ ᱫᱚ ᱱᱩᱭ ᱫᱚ ᱡᱷᱩᱢᱞᱤ ᱵᱟᱲᱟᱭᱮᱭᱟ, ᱡᱟᱦᱟᱸ ᱛᱮᱜᱮᱧ ᱪᱟᱞᱟᱜ ᱠᱷᱟᱡ ᱤᱧ ᱥᱚᱸᱜᱮ ᱛᱮᱜᱮᱧ ᱤᱫᱤᱭᱮᱭᱟ᱾ ᱫᱩᱞᱟᱹᱲ ᱫᱚ ᱟᱹᱰᱤ ᱰᱷᱮᱨᱚᱜ ᱠᱟᱱ ᱛᱟᱹᱞᱤᱧᱟ᱾ ᱟᱨ ᱱᱚᱝᱠᱟᱧ ᱟᱥᱚᱜ ᱠᱟᱱᱟ, 60-70 ᱵᱚᱪᱷᱚᱨ ᱞᱤᱧ ᱦᱩᱭ ᱞᱮᱱ ᱠᱷᱟᱡ ᱫᱚ ᱫᱩᱞᱟᱹᱲ ᱫᱚ ᱟᱨ ᱜᱮ ᱵᱟᱹᱲᱛᱤᱜᱼᱟ᱾ ᱟᱫᱚ ᱛᱟᱠ ᱛᱟᱠ ᱨᱮ ᱡᱩᱣᱟᱹᱱ ᱠᱚᱧ ᱢᱮᱛᱟ ᱠᱚᱣᱟ, ᱩᱱ ᱡᱚᱠᱷᱮᱡ ᱫᱚ ᱟᱹᱞᱤᱧᱟᱜ ᱫᱚ ᱰᱟᱴᱟ ᱫᱚ ᱛᱟᱦᱮᱱ ᱟᱨ ᱵᱟᱝ ᱛᱟᱦᱮᱱ, ᱫᱩᱞᱟᱹᱲ ᱫᱚ ᱛᱟᱦᱮᱱ ᱜᱮᱭᱟ᱾ ᱟᱨ ᱮᱠᱮᱱ ᱱᱚᱣᱟ ᱤᱭᱟᱹ ᱛᱮᱜᱮ ᱫᱩᱞᱟᱹᱲ ᱫᱚ ᱵᱟᱲᱦᱟᱜ ᱠᱟᱱᱟ, ᱮᱱᱛᱮ ᱤᱥᱥᱚᱨᱟᱜ ᱫᱩᱞᱟᱹᱲ᱾ ᱟᱫᱚ ᱱᱟᱦᱟᱜ ᱞᱟᱦᱟ ᱥᱮᱫ ᱥᱚᱥᱛᱚᱨ ᱨᱮᱱᱟᱜ ᱠᱟᱛᱷᱟ ᱠᱷᱚᱡ ᱵᱚᱱ ᱪᱮᱫᱟ, ᱴᱷᱤᱠ ᱜᱮᱭᱟ? ᱟᱨ ᱢᱤᱫ ᱫᱚᱢ ᱵᱚᱱ ᱥᱮᱨᱮᱧᱟ, ᱴᱷᱤᱠ ᱜᱮᱭᱟ? ᱢᱟᱥᱮ, ᱟᱹᱰᱤ ᱢᱚᱡᱽ ᱱᱟᱦᱟᱜ ᱡᱚᱢᱠᱟᱜ ᱠᱟᱱᱟ᱾ ᱢᱟ, ᱴᱷᱤᱠ ᱜᱮᱭᱟ, ᱟᱹᱰᱤ ᱢᱚᱡᱽ ᱯᱮ ᱨᱩᱭᱮᱫ ᱛᱟᱵᱚᱱᱟ᱾ ᱫᱩᱞᱟᱹᱲ ᱫᱩᱞᱟᱹᱲ ᱠᱚ ᱢᱮᱱᱟ ᱦᱚ ᱫᱩᱞᱟᱹᱲᱤᱭᱟᱹ ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱢ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱫᱩᱞᱟᱹᱲ ᱫᱩᱞᱟᱹᱲ ᱠᱚ ᱢᱮᱱᱟ ᱦᱚ ᱫᱩᱞᱟᱹᱲᱤᱭᱟᱹ ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱢ᱾ ᱤᱥᱚᱨ ᱫᱩᱞᱟᱹᱲ ᱡᱩᱫᱤ ᱢᱮᱱᱠᱷᱟᱱ ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱚᱥᱚᱫᱚᱜ᱾ ᱞᱟᱹᱜᱤᱫ ᱡᱩᱨᱤ ᱫᱩᱞᱟᱹᱲ ᱦᱚᱸ ᱯᱚᱥᱚᱫᱚᱜᱼᱟ᱾ ᱟᱫᱚ ᱟᱯᱮ ᱦᱚᱸ ᱦᱤᱞᱟᱹᱜ ᱛᱟᱵᱚᱱ ᱯᱮ ᱥᱮ ᱢᱟᱥᱮ ᱛᱷᱚᱲᱟ᱾ ᱢᱟ, ᱟᱯᱮ ᱦᱚᱸ ᱛᱷᱚᱲᱟ ᱦᱤᱞᱟᱹᱜ ᱛᱟᱵᱚᱱ ᱯᱮ᱾ ᱟᱨ ᱢᱤᱫ ᱫᱚᱢ ᱵᱚᱱ ᱥᱮᱨᱮᱧᱟ, ᱟᱫᱚ ᱥᱟᱥᱛᱚ ᱨᱮᱱᱟᱜ ᱠᱟᱛᱷᱟ ᱵᱚᱱ ᱧᱮᱞᱟ᱾ ᱫᱩᱞᱟᱹᱲ ᱫᱩᱞᱟᱹᱲ ᱠᱚ ᱢᱮᱱᱟ ᱦᱚ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱫᱩᱞᱟᱹᱲ ᱫᱩᱞᱟᱹᱲ ᱠᱚ ᱢᱮᱱᱟ ᱦᱚ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱤᱥᱚᱨ ᱫᱩᱞᱟᱹᱲ ᱡᱩᱫᱤ ᱵᱚᱱ ᱟᱞᱟᱝ ᱢᱮᱱᱠᱷᱟᱱ, ᱡᱚᱛᱚ ᱫᱩᱞᱟᱹᱲ ᱜᱮ ᱵᱤᱪᱷᱩᱠ, ᱡᱩᱨᱤ ᱫᱩᱞᱟᱹᱲ ᱦᱚᱸ ᱯᱚᱥᱚᱫᱚᱜᱼᱟ᱾ ᱤᱥᱚᱨ ᱫᱩᱞᱟᱹᱲ ᱡᱩᱫᱤ ᱵᱚᱱ ᱟᱞᱟᱝ ᱢᱮᱱᱠᱷᱟᱱ, ᱡᱚᱛᱚ ᱫᱩᱞᱟᱹᱲ ᱜᱮ ᱵᱤᱪᱷᱩᱠ, ᱡᱩᱨᱤ ᱫᱩᱞᱟᱹᱲ ᱦᱚᱸ, ᱡᱩᱨᱤ ᱫᱩᱞᱟᱹᱲ ᱦᱚᱸ, ᱡᱩᱨᱤ ᱫᱩᱞᱟᱹᱲ ᱦᱚᱸ ᱯᱚᱥᱚᱫᱚᱜᱼᱟ᱾ ᱴᱷᱤᱠ ᱜᱮᱭᱟ᱾ ᱴᱷᱤᱠ ᱜᱮᱭᱟ, ᱢᱟ ᱱᱩᱠᱩ ᱢᱟᱹᱫᱟᱹᱲᱤᱭᱟᱹ ᱠᱚ ᱞᱟᱹᱜᱤᱫ ᱢᱤᱫ ᱫᱚᱢ ᱡᱳᱨᱫᱟᱨ ᱛᱟᱞᱤ ᱵᱚᱱ ᱵᱟᱡᱟᱣᱟ᱾ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱛᱚᱵᱮ ᱱᱚᱣᱟ ᱤᱭᱟᱹ ᱛᱮᱜᱮ ᱫᱩᱞᱟᱹᱲ ᱫᱩᱞᱟᱹᱲ ᱨᱮᱱᱟᱝ ᱫᱚᱧ ᱥᱮᱨᱮᱧ ᱦᱚᱪᱚ ᱠᱮᱫ ᱵᱚᱱᱟ᱾ ᱮᱱᱛᱮ ᱚᱠᱟ ᱵᱚᱦᱚᱜ ᱠᱟᱛᱷᱟ ᱯᱮ ᱫᱚᱦᱚ ᱟᱠᱟᱫ, ᱚᱱᱟ ᱨᱮᱱᱟᱜ ᱟᱨᱦᱚᱸ ᱛᱷᱚᱲᱟ ᱪᱚᱴ ᱧᱚᱜ ᱛᱮ ᱪᱟᱞᱟᱜ ᱤᱧ ᱢᱮᱱ ᱮᱫᱟ᱾ ᱵᱚᱦᱚᱜ ᱠᱟᱛᱷᱟ ᱨᱮᱱᱟᱝ ᱵᱚᱦᱚᱜ ᱥᱮᱫ ᱪᱟᱞᱟᱜ ᱤᱧ ᱢᱮᱱ ᱮᱫᱟ᱾ ᱟᱨ ᱚᱸᱰᱮ ᱠᱷᱚᱱ ᱵᱚᱱ ᱧᱮᱞ ᱟᱹᱜᱩᱭᱟ ᱡᱮ ᱤᱥᱥᱚᱨ ᱵᱟᱵᱟ ᱚᱸᱰᱮ ᱪᱮᱫ ᱮ ᱪᱮᱫ ᱟᱵᱚᱱ ᱠᱟᱱᱟ᱾ ᱛᱚᱵᱮ ᱨᱳᱢᱤ ᱠᱚ ᱨᱮᱭᱟᱜ ᱪᱤᱴᱷᱤ, ᱚᱱᱟ ᱠᱷᱚᱱ ᱱᱚᱣᱟ ᱫᱚ ᱦᱟᱛᱟᱣ ᱠᱟᱱᱟ᱾ ᱟᱫᱚ ᱚᱱᱟᱛᱮ ᱫᱮᱞᱟ ᱵᱚᱱ, ᱛᱤᱱᱟᱹᱜ ᱦᱚᱲ ᱴᱷᱮᱱ ᱵᱟᱭᱵᱮᱞ ᱢᱮᱱᱟᱜᱼᱟ? ᱢᱟᱥᱮ ᱵᱟᱭᱵᱮᱞ ᱛᱩᱞ ᱨᱟᱠᱟᱵ ᱛᱟᱵᱚᱱ ᱯᱮ, ᱟᱨ ᱡᱩᱫᱤ ᱵᱟᱹᱱᱩᱜ ᱠᱷᱟᱡ ᱫᱚ ᱡᱟᱹᱨᱩᱲ ᱠᱤᱨᱤᱧ ᱛᱟᱵᱚᱱ ᱯᱮ᱾ ᱵᱟᱭᱵᱮᱞ ᱫᱚ ᱡᱚᱛᱚ ᱦᱚᱲ ᱴᱷᱮᱱ ᱛᱟᱦᱮᱱ ᱡᱟᱹᱨᱩᱲᱟ᱾ ᱨᱳᱢᱤ ᱠᱚ ᱚᱞ ᱟᱠᱟᱫ ᱪᱤᱴᱷᱤ, ᱚᱱᱟ ᱨᱮᱱᱟᱝ ᱵᱚᱱ ᱧᱮᱞᱮᱫ ᱠᱟᱱᱟ, 12 ᱦᱟᱹᱴᱤᱧ ᱨᱮᱱᱟᱝ 9 ᱠᱟᱹᱞᱤ ᱠᱷᱚᱱ ᱵᱚᱱ ᱧᱮᱞᱟ, 12 ᱦᱟᱹᱴᱤᱧ ᱨᱮᱱᱟᱝ 9 ᱠᱟᱹᱞᱤ ᱠᱷᱚᱱ ᱵᱚᱱ ᱧᱮᱞᱟ᱾ ᱮᱱᱛᱮ ᱱᱚᱣᱟ ᱢᱩᱪᱟᱹᱫ ᱨᱮᱭᱟᱜ ᱠᱟᱹᱞᱤ, 21 ᱠᱟᱹᱞᱤ ᱫᱚ ᱢᱤᱫ ᱨᱚᱠᱚᱢ ᱛᱮ ᱢᱩᱪᱟᱹᱫ ᱛᱮᱫ ᱠᱟᱱᱟ᱾ ᱚᱱᱟ ᱫᱚ ᱢᱤᱫ ᱨᱚᱠᱚᱢ ᱛᱮ ᱮᱠᱫᱚᱢ ᱱᱤᱪᱳᱲ ᱠᱟᱱᱟ᱾ ᱚᱱᱟ ᱫᱚ ᱢᱤᱫ ᱨᱚᱠᱚᱢ ᱛᱮ ᱨᱚᱰᱚᱡ ᱠᱟᱛᱮ, ᱛᱤᱱᱟᱹᱜ ᱚᱱᱟ ᱪᱮᱛᱟᱱ ᱨᱮᱭᱟᱜ ᱠᱟᱛᱷᱟ ᱠᱚ ᱨᱚᱰᱚᱡ ᱠᱟᱛᱮ ᱤᱥᱚᱨ ᱵᱟᱵᱟ ᱢᱩᱪᱟᱹᱫ ᱨᱮ ᱱᱚᱣᱟᱭ ᱢᱮᱱ ᱮᱫᱟ ᱡᱮ ᱟᱯᱮ ᱫᱚ ᱪᱮᱫ ᱪᱮᱠᱟᱭ ᱯᱮ? ᱟᱯᱮ ᱫᱚ ᱵᱟᱹᱲᱤᱡᱟᱜ ᱛᱮ ᱟᱞᱚᱯᱮ ᱵᱷᱟᱜᱟᱣ ᱦᱚᱪᱚᱜᱼᱟ, ᱵᱤᱪᱠᱚᱢ ᱵᱷᱟᱹᱜᱤᱭᱟᱜ ᱛᱮ ᱵᱟᱹᱲᱤᱡᱟᱜ ᱫᱚ ᱵᱷᱟᱜᱟᱣ ᱯᱮ᱾ ᱟᱫᱚ ᱡᱩᱫᱤ ᱱᱚᱰᱮ ᱵᱚᱱ ᱧᱮᱞ ᱞᱮᱠᱷᱟᱡ, ᱱᱚᱣᱟ ᱫᱷᱟᱹᱨᱛᱤ ᱨᱮ ᱟᱭᱢᱟ ᱨᱚᱠᱚᱢ ᱫᱩᱞᱟᱹᱲ ᱫᱩᱞᱟᱹᱲ ᱦᱚᱲ ᱠᱚ ᱢᱮᱱᱟ, ᱦᱮᱸ, ᱢᱮᱱᱠᱷᱟᱱ ᱡᱩᱫᱤ ᱵᱚᱱ ᱧᱮᱞ ᱞᱮᱠᱷᱟᱡ ᱚᱨᱤᱡᱤᱱᱟᱞ ᱜᱨᱤᱠ ᱥᱚᱵᱫᱚ ᱨᱮ, ᱜᱨᱤᱠ ᱥᱚᱵᱫᱚ ᱨᱮ ᱫᱩᱞᱟᱹᱲ ᱫᱚ ᱟᱭᱢᱟ ᱨᱚᱠᱚᱢ ᱛᱮᱠᱚ ᱨᱚᱲ ᱦᱚᱪᱚ ᱟᱠᱟᱫᱟ᱾ ᱟᱵᱚ ᱫᱚ ᱱᱩᱭᱤᱧ ᱫᱩᱞᱟᱹᱲ ᱮᱫᱮᱭᱟ, ᱤᱧᱟᱹᱜ ᱜᱟᱹᱰᱤᱧ ᱫᱩᱞᱟᱹᱲ ᱮᱫᱟ, ᱤᱧᱟᱹᱜ ᱚᱲᱟᱜ ᱤᱧ ᱫᱩᱞᱟᱹᱲ ᱮᱫᱟ, ᱤᱧᱨᱮᱱ ᱜᱤᱫᱽᱨᱟᱹ ᱠᱚᱧ ᱫᱩᱞᱟᱹᱲᱮᱫ ᱠᱚᱣᱟ, ᱤᱥᱚᱨᱤᱧ ᱫᱩᱞᱟᱹᱲ ᱮᱫᱮᱭᱟ, ᱡᱚᱛᱚ ᱞᱟᱹᱜᱤᱫ ᱜᱮ ᱫᱩᱞᱟᱹᱲ ᱥᱚᱵᱫᱚ ᱜᱮ ᱢᱮᱱᱟᱜᱼᱟ᱾ ᱢᱮᱱᱠᱷᱟᱱ ᱚᱠᱟ ᱚᱨᱤᱡᱤᱱᱟᱞ ᱵᱟᱭᱵᱮᱞ ᱚᱞ ᱟᱠᱟᱱ, ᱚᱱᱟ ᱨᱮᱫᱚ ᱡᱩᱫᱟᱹ ᱡᱩᱫᱟᱹ ᱥᱚᱵᱫᱚ ᱚᱞ ᱟᱠᱟᱱᱟ ᱫᱩᱞᱟᱹᱲ ᱞᱟᱹᱜᱤᱫ᱾ ᱚᱱᱟ ᱵᱚᱱ ᱧᱮᱞᱟ᱾ ᱛᱚᱵᱮ ᱛᱤᱦᱤᱧ ᱵᱚᱱ ᱧᱮᱞᱟ, ᱯᱮ ᱨᱚᱠᱚᱢᱟᱜ ᱫᱩᱞᱟᱹᱲ ᱵᱚᱱ ᱧᱮᱞᱟ᱾ ᱡᱚᱛᱚ ᱠᱷᱚᱡ ᱯᱟᱹᱦᱤᱞ ᱟᱵᱚᱣᱟᱜ ᱜᱷᱟᱨᱚᱸᱡᱽ ᱛᱟᱞᱟᱨᱮ ᱫᱩᱞᱟᱹᱲ, ᱥᱮ ᱟᱵᱚ ᱵᱤᱥᱣᱟᱹᱥᱤ ᱠᱚ ᱛᱟᱞᱟᱨᱮ, ᱟᱵᱚ ᱢᱟᱱᱰᱤᱨ ᱛᱟᱞᱟᱨᱮ ᱡᱮᱢᱚᱱ ᱫᱩᱞᱟᱹᱲ ᱛᱟᱦᱮᱱ, ᱚᱱᱟ ᱨᱮᱱᱟᱝ ᱱᱚᱰᱮ ᱤᱥᱚᱨ ᱵᱟᱵᱟᱭ ᱢᱮᱱ ᱮᱫᱟ᱾ ᱟᱨ ᱫᱚᱥᱟᱨᱟᱜ ᱮ ᱢᱮᱱ ᱮᱫᱟ, ᱟᱯᱮ ᱟᱰᱮ ᱯᱟᱥᱮ ᱨᱮᱱ ᱦᱚᱲ ᱠᱚ ᱥᱚᱸᱜᱮ ᱠᱚ ᱫᱩᱞᱟᱹᱲ ᱠᱚᱯᱮ᱾ ᱟᱨ ᱛᱮᱥᱟᱨᱟᱜ ᱫᱚᱭ ᱢᱮᱱ ᱮᱫᱟ, ᱟᱯᱮ ᱨᱮᱱ ᱫᱩᱥᱢᱟᱹᱱ ᱦᱚᱸ ᱫᱩᱞᱟᱹᱲ ᱠᱚᱯᱮ᱾ ᱟᱨ ᱱᱚᱰᱮ ᱚᱠᱟ ᱫᱩᱞᱟᱹᱲ ᱥᱚᱵᱫᱚᱭ ᱨᱚᱲ ᱟᱠᱟᱫ, ᱚᱱᱟ ᱫᱚ ᱟᱜᱟᱯᱮᱭ ᱨᱚᱲ ᱟᱠᱟᱫᱟ᱾ ᱟᱜᱟᱯᱮ, ᱜᱨᱤᱠ ᱥᱚᱵᱫᱚ ᱚᱠᱟ ᱠᱟᱱᱟ, ᱚᱱᱟ ᱨᱮᱫᱚ ᱯᱩᱱᱭᱟ ᱡᱩᱫᱟᱹ ᱡᱩᱫᱟᱹ ᱥᱚᱵᱫᱚ ᱢᱮᱱᱟᱜᱼᱟ ᱫᱩᱞᱟᱹᱲ ᱞᱟᱹᱜᱤᱫ᱾ ᱫᱩᱞᱟᱹᱲ ᱞᱟᱹᱜᱤᱫ ᱯᱩᱱᱭᱟ ᱡᱩᱫᱟᱹ ᱡᱩᱫᱟᱹ ᱥᱚᱵᱫᱚ ᱢᱮᱱᱟᱜᱼᱟ᱾ ᱡᱮᱭᱥᱮ ᱟᱵᱚ, ᱡᱮᱭᱥᱮ ᱵᱟᱝᱞᱟ ᱛᱮᱫᱚ ᱪᱮᱬᱮ ᱦᱚᱸᱭ ᱫᱩᱲᱩᱵ ᱟᱠᱟᱱᱟ, ᱜᱟᱹᱭ ᱦᱚᱸᱭ ᱫᱩᱲᱩᱵ ᱟᱠᱟᱱᱟ, ᱥᱮᱛᱟ ᱦᱚᱸᱭ ᱫᱩᱲᱩᱵ ᱟᱠᱟᱱᱟ, ᱦᱚᱲ ᱦᱚᱸᱭ ᱫᱩᱲᱩᱵ ᱟᱠᱟᱱᱟ, ᱦᱮᱸ ᱥᱮ ᱵᱟᱝ? ᱪᱮᱫ ᱞᱮᱠᱟ ᱠᱚ ᱢᱮᱱᱟ ᱵᱟᱝᱞᱟ ᱛᱮ? ᱪᱮᱬᱮᱭ ᱟᱵ ᱟᱠᱟᱱᱟ, ᱟᱵᱚ ᱫᱚ ᱦᱚᱲ ᱛᱮᱫᱚ ᱵᱚᱱ ᱢᱮᱱᱟ, ᱦᱮᱸ ᱥᱮ ᱵᱟᱝ? ᱪᱮᱬᱮ ᱫᱚᱭ ᱪᱮᱠᱟᱣ ᱟᱠᱟᱱᱟᱭ? ᱟᱵ ᱟᱠᱟᱱᱟᱭ᱾ ᱜᱟᱹᱭ ᱫᱚᱭ ᱪᱮᱠᱟᱣ ᱟᱠᱟᱱᱟ? ᱵᱩᱨᱩᱢ ᱟᱠᱟᱱᱟ᱾ ᱥᱮ ᱟᱯᱮ ᱫᱚ ᱜᱟᱹᱭ ᱫᱚᱠᱚ ᱫᱩᱲᱩᱵᱼᱟ ᱟᱯᱮ ᱥᱮᱫ? ᱟᱞᱮ ᱥᱮᱫ ᱫᱚ ᱜᱟᱹᱭ ᱫᱚᱠᱚ ᱪᱮᱠᱟᱜᱼᱟ? ᱵᱩᱨᱩᱢ ᱟᱠᱚ᱾ ᱪᱮᱬᱮ ᱫᱚᱠᱚ ᱪᱮᱠᱟᱜᱼᱟ? ᱟᱵᱚᱜ ᱟᱠᱚ᱾ ᱦᱚᱲ ᱫᱚᱵᱚᱱ ᱪᱮᱠᱟᱜᱼᱟ? ᱫᱩᱲᱩᱵᱚᱜᱼᱟ ᱵᱚᱱ᱾ ᱳᱠᱮ, ᱚᱱᱠᱟ ᱞᱮᱠᱟ ᱜᱮ ᱡᱮᱭᱥᱮ ᱢᱮᱱᱠᱷᱟᱱ ᱦᱤᱱᱫᱤ ᱛᱮᱫᱚ चिड़िया बैठी है, आदमी बैठा है, गाय भी बैठी है, ᱡᱚᱛᱚ ᱜᱮ बैठे हैं, ᱦᱮᱸ, बैठे। ᱚᱱᱟ ᱞᱮᱠᱟ ᱜᱮ ᱫᱩᱞᱟᱹᱲ, ᱡᱚᱛᱚ ᱜᱮ ᱫᱩᱞᱟᱹᱲ, ᱚᱲᱟᱜ ᱤᱧ ᱫᱩᱞᱟᱹᱲ ᱮᱫᱟ, ᱫᱩᱞᱟᱹᱲ, ᱡᱩᱨᱤᱧ ᱫᱩᱞᱟᱹᱲ ᱮᱫᱮ ᱠᱟᱱᱟ, ᱫᱩᱞᱟᱹᱲ, ᱟᱨ ᱤᱥᱚᱨ ᱵᱟᱵᱟᱧ ᱫᱩᱞᱟᱹᱲ ᱮᱫᱮ ᱠᱟᱱᱟ, ᱚᱱᱟ ᱦᱚᱸ ᱫᱩᱞᱟᱹᱲ, ᱟᱨ ᱤᱥᱚᱨ ᱟᱵᱚᱭ ᱫᱩᱞᱟᱹᱲᱮᱫ ᱵᱚᱱ, ᱚᱱᱟ ᱦᱚᱸ ᱫᱩᱞᱟᱹᱲ ᱜᱮ᱾ ᱢᱮᱱᱠᱷᱟᱱ ᱜᱨᱤᱠ ᱥᱚᱵᱫᱚ ᱨᱮᱫᱚ ᱯᱩᱱᱭᱟ ᱡᱩᱫᱟᱹ ᱡᱩᱫᱟᱹ ᱠᱟᱛᱷᱟ ᱚᱞ ᱟᱠᱟᱱᱟ᱾ ᱡᱚᱛᱚ ᱠᱷᱚᱡ ᱯᱟᱹᱦᱤᱞ ᱠᱟᱛᱷᱟ ᱫᱚ ᱚᱞ ᱟᱠᱟᱱᱟ, ᱚᱱᱟ ᱫᱚ ᱠᱟᱱᱟ ᱤᱨᱚᱥ, ᱤᱨᱚᱥ᱾ ᱟᱫᱚ ᱱᱚᱣᱟ ᱫᱚ ᱵᱟᱯᱮ ᱫᱤᱥᱟᱹ ᱫᱚᱦᱚᱭ ᱨᱮᱦᱚᱸ ᱟᱞᱚᱯᱮ ᱫᱤᱥᱟᱹ ᱫᱚᱦᱚᱭᱟ ᱱᱚᱣᱟ ᱫᱚ᱾ ᱦᱮᱸ, ᱱᱚᱣᱟ ᱫᱚ ᱡᱟᱥᱴ ᱱᱚᱣᱟ ᱢᱮᱱᱤᱧ ᱢᱮᱱ ᱮᱫᱟ, ᱱᱚᱰᱮ ᱚᱠᱟ ᱫᱩᱞᱟᱹᱲ ᱨᱚᱲ ᱟᱠᱟᱱ, ᱚᱱᱟ ᱫᱚ ᱡᱩᱫᱟᱹ ᱥᱚᱵᱫᱚ ᱨᱚᱲ ᱟᱠᱟᱱᱟ᱾ ᱤᱨᱚᱥ ᱢᱤᱫᱴᱮᱡ ᱢᱮᱱᱟᱜᱼᱟ, ᱤᱨᱚᱥ ᱠᱷᱚᱱ ᱜᱮ ᱤᱨᱚᱴᱤᱠ᱾ ᱟᱵᱚ ᱱᱤᱭᱟᱹ ᱠᱚ ᱫᱤᱱ ᱨᱮ ᱤᱨᱚᱴᱤᱠ ᱫᱚ ᱯᱟᱥᱮᱡ ᱦᱩᱭ ᱫᱟᱲᱮᱭᱟᱜᱼᱟ ᱵᱚᱱ ᱵᱟᱰᱟᱭ ᱫᱟᱲᱮᱭᱟᱜᱼᱟ, ᱟᱹᱰᱤ ᱨᱚᱠᱚᱢᱟᱜ ᱦᱚᱲᱢᱚ ᱥᱮᱭᱟᱜ ᱫᱩᱞᱟᱹᱲ, ᱢᱤᱫᱴᱮᱡ ᱥᱮᱠᱥᱩᱣᱟᱞ ᱰᱤᱡᱟᱭᱟᱨ, ᱤᱪᱪᱷᱟ, ᱤᱨᱚᱴᱤᱠ, ᱱᱚᱝᱠᱟᱱ ᱱᱚᱝᱠᱟᱱ ᱯᱷᱤᱞᱢ ᱠᱚᱠᱚ ᱵᱮᱱᱟᱣᱟ, ᱚᱠᱟ ᱫᱚ ᱦᱚᱲᱢᱚ ᱮᱠᱫᱚᱢᱮ ᱛᱟᱨᱠᱩ ᱩᱛᱟᱹᱨ ᱛᱟᱢᱟ᱾ ᱚᱱᱠᱟᱱ ᱚᱱᱠᱟᱱ ᱡᱤᱱᱤᱥ, ᱢᱤᱫ ᱵᱟᱨ ᱱᱚᱝᱠᱟᱱ ᱱᱚᱝᱠᱟᱱ ᱡᱤᱱᱤᱥ ᱫᱩᱱᱤᱭᱟᱹ ᱨᱮ ᱢᱮᱱᱟᱜᱼᱟ, ᱚᱠᱟ ᱫᱚ ᱵᱚᱨᱚᱝ ᱟᱵᱚ ᱵᱤᱥᱣᱟᱹᱥᱤ ᱠᱚᱫᱚ ᱧᱮᱞ ᱵᱟᱝ ᱞᱮᱠ ᱠᱟᱱᱟ᱾ ᱚᱱᱠᱟᱱ ᱵᱟᱹᱲᱤᱡ ᱵᱟᱹᱲᱤᱡ ᱯᱷᱤᱞᱢ ᱠᱚᱦᱚᱸ ᱢᱮᱱᱟᱜᱼᱟ᱾ ᱚᱱᱟ ᱫᱚ ᱪᱮᱫ ᱮ ᱪᱤᱠᱟᱹᱭᱟ? ᱚᱱᱟ ᱫᱚ ᱟᱢᱟᱜ ᱦᱚᱲᱢᱚ ᱮᱠᱮᱱ ᱢᱤᱫ ᱨᱚᱠᱚᱢ ᱛᱮ ᱚᱱᱟ ᱥᱮᱫ ᱮ ᱚᱨ ᱛᱟᱢᱟ, ᱟᱨ ᱱᱚᱝᱠᱟ ᱚᱱᱟ ᱧᱟᱢ ᱞᱟᱹᱜᱤᱫ ᱟᱢᱟᱜ ᱦᱚᱲᱢᱚ ᱫᱚ ᱢᱤᱫ ᱨᱚᱠᱚᱢ ᱛᱮ ᱚᱱᱟᱭ ᱨᱮᱸᱜᱮᱡᱚᱜᱼᱟ᱾ ᱱᱚᱣᱟ ᱫᱚ ᱤᱨᱚᱴᱤᱠ ᱠᱚ ᱢᱮᱛᱟᱜᱼᱟ, ᱤᱝᱞᱤᱥ ᱛᱮ ᱤᱨᱚᱴᱤᱠ ᱠᱚ ᱢᱮᱛᱟᱜᱼᱟ᱾ ᱤᱨᱚᱥ, ᱤᱨᱚᱥ ᱫᱚ ᱢᱤᱫᱴᱮᱡ ᱟᱢᱟᱜ ᱥᱟᱱᱟ, ᱟᱢᱟᱜ ᱦᱚᱲᱢᱚ ᱨᱮᱱᱟᱝ ᱥᱟᱱᱟ ᱯᱩᱨᱟᱹᱣ ᱞᱟᱹᱜᱤᱫ ᱡᱟᱦᱟᱱᱟᱜ ᱜᱮᱢ ᱪᱤᱠᱟᱹᱭ, ᱳ ᱤᱧ ᱫᱚ ᱱᱚᱣᱟᱧ ᱫᱩᱞᱟᱹᱲ ᱮᱫᱟ, ᱳ ᱤᱧ ᱫᱚ ᱯᱤᱴᱷᱟᱹᱧ ᱫᱩᱞᱟᱹᱲᱟ, ᱚᱱᱟ ᱫᱚ ᱪᱮᱫ ᱞᱟᱹᱜᱤᱫ ᱮᱢ ᱫᱩᱞᱟᱹᱲ ᱮᱫᱟ? ᱟᱢᱟᱜ ᱦᱚᱲᱢᱚ ᱞᱟᱹᱜᱤᱫ ᱮᱢ ᱡᱚᱢ ᱞᱟᱹᱜᱤᱫ᱾ ᱚᱱᱟᱛᱮ ᱯᱤᱴᱷᱟᱹᱧ ᱫᱩᱞᱟᱹᱲᱮᱫ ᱠᱷᱟᱱ ᱫᱚ ᱚᱱᱟ ᱫᱚ ᱤᱨᱚᱥ ᱫᱩᱞᱟᱹᱲ ᱦᱩᱭᱩᱜ ᱠᱟᱱᱟ᱾ ᱚᱱᱟ ᱡᱟᱭᱜᱟ ᱨᱮᱜᱮ ᱫᱚᱥᱟᱨᱟᱜ ᱥᱚᱵᱫᱚ ᱢᱮᱱᱟᱜᱼᱟ, ᱚᱱᱟ ᱫᱚᱠᱚ ᱢᱮᱛᱟᱜ ᱠᱟᱱᱟ ᱯᱷᱤᱞᱤᱭᱳ᱾ ᱯᱷᱤᱞᱤᱭᱳ ᱥᱚᱵᱫᱚ ᱫᱚ ᱦᱮᱡ ᱟᱠᱟᱱᱟ ᱵᱚᱭᱦᱟ ᱫᱩᱞᱟᱹᱲ, ᱥᱮ ᱢᱤᱫ ᱨᱚᱠᱚᱢ ᱛᱮᱢ ᱢᱮᱱ ᱠᱮᱭᱟ ᱟᱵᱚ ᱢᱟᱹᱥᱤᱦᱤ ᱠᱚ ᱛᱟᱞᱟᱨᱮ, ᱟᱵᱚ ᱤᱥᱟᱹᱭ ᱵᱚᱭᱦᱟ ᱢᱤᱥᱮᱨᱟ ᱠᱚ ᱛᱟᱞᱟᱨᱮ ᱚᱠᱟ ᱫᱩᱞᱟᱹᱲ ᱢᱮᱱᱟᱜ, ᱚᱱᱟ ᱫᱩᱞᱟᱹᱲ ᱫᱚ ᱜᱨᱤᱠ ᱛᱮᱫᱚ ᱠᱚ ᱢᱮᱛᱟᱜ ᱠᱟᱱᱟ ᱯᱷᱮᱞᱤᱭᱳ, ᱯᱷᱮᱞᱤᱭᱳ ᱠᱚ ᱢᱮᱛᱟᱜ ᱠᱟᱱᱟ᱾ ᱟᱨ ᱤᱱᱟᱹ ᱛᱟᱭᱚᱢ ᱟᱨ ᱢᱤᱫᱴᱮᱡ ᱢᱮᱱᱟᱜᱼᱟ, ᱚᱱᱟ ᱫᱚ ᱥᱴᱚᱨᱡᱽ ᱠᱚ ᱢᱮᱛᱟᱜ ᱠᱟᱱᱟ᱾ ᱥᱴᱚᱨᱡᱽ ᱫᱚ ᱜᱚ ᱵᱟᱵᱟ ᱛᱟᱞᱟᱨᱮ ᱢᱤᱫ ᱨᱚᱠᱚᱢ ᱛᱮ ᱜᱤᱫᱽᱨᱟᱹ ᱠᱚ ᱟᱨ ᱜᱚ ᱵᱟᱵᱟ ᱛᱟᱞᱟᱨᱮ ᱚᱠᱟ ᱫᱩᱞᱟᱹᱲ, ᱡᱩᱨᱤ ᱯᱟᱹᱨᱤ ᱛᱟᱞᱟᱨᱮ ᱚᱠᱟ ᱫᱩᱞᱟᱹᱲ, ᱱᱚᱣᱟ ᱢᱤᱫᱴᱮᱡ ᱜᱷᱟᱨᱚᱸᱡᱽ, ᱚᱱᱟ ᱥᱩᱨ ᱜᱷᱟᱨᱚᱸᱡᱽ ᱛᱟᱞᱟ ᱨᱮᱱᱟᱝ ᱫᱩᱞᱟᱹᱲ ᱥᱚᱫᱚᱨ ᱞᱟᱹᱜᱤᱫ ᱱᱚᱣᱟ ᱥᱚᱵᱫᱚ ᱫᱚᱠᱚ ᱵᱮᱵᱚᱦᱟᱨ ᱟᱠᱟᱫᱟ, ᱚᱱᱟ ᱫᱚ ᱠᱟᱱᱟ ᱥᱴᱚᱨᱡᱽ᱾ ᱢᱮᱱᱠᱷᱟᱱ ᱟᱨ ᱢᱤᱫᱴᱮᱡ ᱥᱚᱵᱫᱚ ᱢᱮᱱᱟᱜᱼᱟ, ᱚᱱᱟ ᱫᱚ ᱟᱜᱟᱯᱮ᱾ ᱟᱜᱟᱯᱮ ᱥᱚᱵᱫᱚ ᱫᱚ ᱤᱥᱥᱚᱨᱟᱜ ᱫᱩᱞᱟᱹᱲ ᱥᱚᱫᱚᱨ ᱞᱟᱹᱜᱤᱫ ᱠᱚ ᱤᱭᱟᱹᱣ ᱠᱟᱫᱟ᱾ ᱟᱜᱟᱯᱮ ᱫᱩᱞᱟᱹᱲ ᱫᱚ ᱱᱚᱝᱠᱟᱱ ᱫᱩᱞᱟᱹᱲ ᱠᱟᱱᱟ, ᱚᱱᱟ ᱫᱚ ᱱᱤᱥᱣᱟᱨᱛᱷ ᱫᱩᱞᱟᱹᱲ ᱠᱟᱱᱟ᱾ ᱟᱢ ᱫᱚᱢ ᱤᱢᱟᱹᱧ ᱟᱨ ᱵᱟᱢ ᱤᱢᱟᱹᱧ, ᱤᱧ ᱫᱚᱧ ᱮᱢᱟᱢ ᱜᱮᱭᱟ᱾ ᱟᱢ ᱫᱚᱢ ᱫᱩᱞᱟᱹᱲᱤᱧ ᱟᱨ ᱵᱟᱢ ᱫᱩᱞᱟᱹᱲᱤᱧ, ᱤᱧ ᱫᱚᱧ ᱫᱩᱞᱟᱹᱲ ᱢᱮᱜᱮᱭᱟ᱾ ᱤᱥᱚᱨᱟᱜ ᱫᱩᱞᱟᱹᱲ ᱫᱚ ᱱᱚᱝᱠᱟ ᱠᱟᱱᱟ, ᱢᱟᱱᱣᱟ, ᱟᱯᱮ ᱤᱧ ᱯᱮ ᱫᱩᱞᱟᱹᱲᱤᱧᱟᱹ ᱥᱮ ᱵᱟᱯᱮ ᱫᱩᱞᱟᱹᱲᱤᱧᱟᱹ, ᱚᱱᱟ ᱫᱚ ᱥᱟ ᱜᱤᱰᱤ ᱠᱟᱜ ᱟᱹᱧ, ᱢᱮᱱᱠᱷᱟᱱ ᱤᱧ ᱫᱚ ᱟᱯᱮᱧ ᱫᱩᱞᱟᱹᱲᱮᱫ ᱯᱮᱭᱟ᱾ ᱱᱚᱣᱟ ᱫᱚ ᱤᱥᱚᱨᱟᱜ ᱫᱩᱞᱟᱹᱲ ᱠᱟᱱᱟ᱾ ᱟᱨ ᱱᱚᱜᱼᱚᱭ ᱱᱚᱣᱟ ᱫᱩᱞᱟᱹᱲ ᱫᱚ ᱟᱜᱟᱯᱮ ᱥᱚᱵᱫᱚ ᱠᱟᱛᱮ ᱠᱚ ᱢᱮᱱ ᱟᱠᱟᱫᱟ᱾ ᱯᱨᱚᱵᱷᱩ ᱡᱤᱥᱩ ᱢᱟᱹᱥᱤ ᱢᱮᱱ ᱮᱫᱟ, ᱟᱯᱮ ᱡᱟᱦᱟᱸᱭ ᱠᱚ ᱫᱩᱞᱟᱹᱲᱮᱫ ᱯᱮ, ᱩᱱᱠᱩ ᱜᱮᱯᱮ ᱫᱩᱞᱟᱹᱲ ᱠᱚ ᱠᱷᱟᱡ, ᱛᱚᱵᱮ ᱱᱚᱣᱟ ᱨᱮᱫᱚ ᱪᱮᱫ ᱢᱟᱨᱟᱝ ᱠᱟᱛᱷᱟ ᱠᱟᱱᱟ? ᱱᱚᱝᱠᱟ ᱢᱟ ᱩᱱᱠᱩ ᱢᱟᱹᱥᱩᱞ ᱩᱴᱷᱟᱹᱣ ᱠᱚᱦᱚᱸ ᱠᱚ ᱪᱤᱠᱟᱭᱮᱫ ᱠᱟᱱ ᱜᱮ᱾ ᱮᱱᱛᱮ ᱟᱢ ᱡᱩᱫᱤ ᱠᱚᱸᱦᱰᱟ ᱩᱛᱩᱢ ᱤᱢᱟᱹᱧ ᱠᱷᱟᱱ, ᱤᱧ ᱦᱚᱸ ᱦᱚᱛᱚᱫ ᱩᱛᱩᱧ ᱮᱢᱟᱢᱟ᱾ ᱟᱢ ᱡᱩᱫᱤ ᱥᱤᱢ ᱡᱤᱞᱮᱢ ᱤᱢᱟᱹᱧ ᱠᱷᱟᱱ, ᱯᱟᱥᱮᱡ ᱤᱧ ᱦᱚᱸ ᱜᱮᱰᱮ ᱡᱤᱞᱤᱧ ᱮᱢᱟᱢᱟ᱾ ᱟᱨ ᱟᱢ ᱡᱟᱦᱟᱱᱟᱜ ᱮᱢ ᱤᱢᱟᱹᱧ ᱠᱟᱱ ᱠᱷᱟᱡ, ᱛᱚᱵᱮ ᱤᱧ ᱦᱚᱸᱧ ᱮᱢᱟᱢᱟ᱾ ᱟᱢᱮᱢ ᱤᱢᱟᱹᱧ ᱠᱟᱱᱟ, ᱚᱱᱟᱛᱮ ᱤᱧ ᱦᱚᱸᱧ ᱮᱢᱟᱢ ᱠᱟᱱᱟ᱾ ᱱᱚᱣᱟ ᱫᱚ ᱚᱱᱟ ᱫᱩᱞᱟᱹᱲ ᱫᱚ ᱵᱟᱝ ᱠᱟᱱᱟ, ᱚᱠᱟ ᱫᱚ ᱟᱜᱟᱯᱮ ᱫᱩᱞᱟᱹᱲ ᱠᱟᱱ᱾ ᱚᱱᱟ ᱫᱚ ᱢᱤᱫᱴᱮᱱ ᱱᱚᱝᱠᱟᱱ ᱫᱩᱞᱟᱹᱲ ᱠᱟᱱᱟ, ᱚᱠᱟ ᱫᱚ ᱫᱷᱟᱹᱨᱛᱤ ᱨᱮᱱ ᱦᱚᱲ ᱦᱚᱸᱠᱚ ᱪᱤᱠᱟᱭᱮᱫᱟ᱾ ᱟᱨ ᱚᱱᱟ ᱞᱟᱹᱜᱤᱫ ᱫᱚ ᱯᱟᱥᱮᱡ ᱯᱷᱤᱞᱤᱭᱳ ᱞᱮᱠᱟᱱ ᱥᱚᱵᱫᱚ ᱵᱮᱵᱚᱦᱟᱨᱚᱜᱼᱟ᱾ ᱢᱮᱱᱠᱷᱟᱡ ᱱᱚᱰᱮ ᱡᱩᱫᱤ 9 ᱠᱟᱹᱞᱤ ᱨᱮᱵᱚᱱ ᱧᱮᱞ ᱞᱮᱠᱷᱟᱡ, ᱱᱚᱰᱮ 9 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱮᱦᱚᱵ ᱨᱮᱜᱮ ᱪᱮᱫ ᱮ ᱢᱮᱱ ᱟᱠᱟᱫᱟ? ᱢᱮᱱᱫᱟᱭ, "ᱫᱩᱞᱟᱹᱲ ᱨᱮ ᱯᱷᱟᱹᱥᱭᱟᱹᱨᱟ ᱫᱚ ᱟᱞᱚᱯᱮ ᱛᱟᱦᱮᱱᱟ᱾" ᱱᱚᱰᱮ ᱚᱠᱟ ᱫᱩᱞᱟᱹᱲ ᱥᱚᱵᱫᱚᱭ ᱵᱮᱵᱚᱦᱟᱨ ᱟᱠᱟᱫ, ᱱᱚᱰᱮ ᱫᱚ ᱟᱜᱟᱯᱮ ᱥᱚᱵᱫᱚᱭ ᱵᱮᱵᱚᱦᱟᱨ ᱟᱠᱟᱫᱟ᱾ ᱡᱩᱫᱤ ᱚᱨᱤᱡᱤᱱᱟᱞ ᱨᱮᱵᱚᱱ ᱪᱟᱞᱟᱜ ᱠᱷᱟᱱ, ᱢᱮᱱ ᱨᱮᱱᱟᱜ ᱢᱟᱱᱮ ᱫᱚ ᱱᱚᱰᱮ ᱫᱚ ᱱᱚᱝᱠᱟᱱ ᱫᱩᱞᱟᱹᱲ ᱞᱟᱹᱜᱤᱫ ᱮ ᱢᱮᱛᱟ ᱵᱚᱱ ᱠᱟᱱᱟ ᱟᱵᱚ, ᱚᱠᱟᱴᱟᱜ ᱫᱚ ᱩᱱᱤ ᱫᱚᱭ ᱫᱩᱞᱟᱹᱲᱤᱧ ᱪᱟᱦᱮ ᱵᱟᱹᱧ ᱫᱩᱞᱟᱹᱲᱤᱧ, ᱮᱱ ᱨᱮᱦᱚᱸ ᱤᱧ ᱫᱚᱧ ᱫᱩᱞᱟᱹᱲᱤᱭᱟ᱾ ᱱᱚᱰᱮ ᱢᱤᱫ ᱨᱚᱠᱚᱢ ᱛᱮ ᱢᱮᱱ ᱮᱫᱟ, ᱮ ᱵᱚᱭᱦᱟ ᱟᱨ ᱢᱤᱥᱮᱨᱟ ᱠᱚ, ᱱᱚᱝᱠᱟᱱ ᱫᱩᱞᱟᱹᱲ ᱛᱮ ᱫᱩᱞᱟᱹᱲᱚᱜ ᱯᱮ, ᱚᱠᱟ ᱞᱮᱠᱟᱱ ᱫᱩᱞᱟᱹᱲ ᱛᱮ ᱤᱥᱥᱚᱨ ᱵᱟᱵᱟ ᱟᱯᱮᱭ ᱫᱩᱞᱟᱹᱲ ᱟᱠᱟᱫ ᱯᱮ᱾ ᱟᱨ ᱤᱥᱥᱚᱨ ᱵᱟᱵᱟ ᱫᱚ ᱪᱮᱫ ᱞᱮᱠᱟᱱ ᱫᱩᱞᱟᱹᱲ ᱛᱮ ᱫᱩᱞᱟᱹᱲ ᱟᱠᱟᱫ ᱯᱮᱭᱟ? ᱪᱟᱦᱮ ᱟᱯᱮ ᱫᱚ ᱤᱥᱥᱚᱨ ᱯᱮ ᱫᱩᱞᱟᱹᱲ ᱤᱫᱤ ᱠᱟᱱ, ᱪᱟᱦᱮ ᱵᱟᱯᱮ ᱫᱩᱞᱟᱹᱲ ᱤᱫᱤ ᱠᱟᱱ, ᱮᱱ ᱨᱮᱦᱚᱸ ᱤᱥᱥᱚᱨ ᱵᱟᱵᱟᱭ ᱫᱚᱭ ᱫᱩᱞᱟᱹᱲᱮᱫ ᱯᱮᱭᱟ᱾ ᱪᱟᱦᱮ ᱟᱢ ᱫᱚ ᱤᱥᱥᱚᱨ ᱨᱮᱢ ᱯᱟᱹᱛᱭᱟᱹᱜ ᱠᱟᱱ, ᱪᱟᱦᱮ ᱵᱟᱢ ᱯᱟᱹᱛᱭᱟᱹᱜ ᱠᱟᱱ, ᱩᱱᱤᱢ ᱫᱩᱞᱟᱹᱲ ᱤᱫᱤ ᱠᱟᱱ, ᱪᱟᱦᱮ ᱵᱟᱢ ᱫᱩᱞᱟᱹᱲ ᱤᱫᱤ ᱠᱟᱱ, ᱩᱱᱤᱢ ᱢᱟᱱᱟᱣ ᱤᱫᱤ ᱠᱟᱱ, ᱪᱟᱦᱮ ᱵᱟᱢ ᱢᱟᱱᱟᱣ ᱤᱫᱤ ᱠᱟᱱ, ᱮᱱ ᱨᱮᱦᱚᱸ ᱩᱱᱤ ᱫᱚᱭ ᱫᱟᱜ ᱟᱢ ᱠᱟᱱᱟ, ᱮᱱ ᱨᱮᱦᱚᱸ ᱩᱱᱤ ᱫᱚᱭ ᱥᱤᱛᱩᱝ ᱟᱢ ᱠᱟᱱᱟ, ᱮᱱ ᱨᱮᱦᱚᱸ ᱩᱱᱤ ᱫᱚ ᱩᱞ ᱫᱟᱨᱮᱢ ᱨᱚᱦᱚᱭ ᱞᱮᱠᱷᱟᱡ ᱮ ᱡᱚ ᱦᱚᱪᱚᱭ ᱛᱟᱢᱟ᱾ ᱮᱱᱛᱮ ᱤᱥᱥᱚᱨᱟᱜ ᱫᱩᱞᱟᱹᱲ ᱫᱚ ᱱᱤᱥᱣᱟᱨᱛᱷ ᱜᱮᱭᱟ᱾ ᱤᱥᱥᱚᱨᱟᱜ ᱫᱩᱞᱟᱹᱲ ᱫᱚ ᱡᱚᱛᱚ ᱦᱚᱲ ᱞᱟᱹᱜᱤᱫ ᱜᱮ ᱥᱚᱢᱟᱱ ᱜᱮᱭᱟ᱾ ᱟᱨ ᱱᱚᱜᱼᱚᱭ ᱱᱚᱣᱟ ᱫᱩᱞᱟᱹᱲ ᱫᱚ ᱟᱜᱟᱯᱮ ᱫᱩᱞᱟᱹᱲ ᱠᱟᱱᱟ᱾ ᱟᱨ ᱚᱱᱮ ᱚᱱᱟ ᱟᱜᱟᱯᱮ ᱥᱚᱵᱫᱚ ᱜᱮ ᱱᱚᱰᱮ ᱵᱮᱵᱚᱦᱟᱨ ᱟᱠᱟᱫᱟ᱾ ᱢᱤᱫ ᱨᱚᱠᱚᱢ ᱛᱮ ᱢᱮᱱᱫᱟ, ᱫᱩᱞᱟᱹᱲ ᱨᱮ ᱯᱷᱟᱹᱥᱭᱟᱹᱨᱟ ᱫᱚ ᱟᱞᱚᱯᱮ ᱦᱩᱭᱩᱜᱼᱟ, ᱟᱜᱟᱯᱮ ᱨᱮ ᱯᱷᱟᱹᱥᱭᱟᱹᱨᱟ ᱫᱚ ᱟᱞᱚᱯᱮ ᱦᱩᱭᱩᱜᱼᱟ᱾ ᱵᱚᱞᱮ ᱠᱟᱛᱷᱟ ᱱᱚᱣᱟ ᱦᱩᱭᱩᱜ ᱠᱟᱱᱟ, ᱚᱠᱟ ᱫᱩᱞᱟᱹᱲ ᱛᱮ ᱤᱥᱥᱚᱨᱮ ᱫᱩᱞᱟᱹᱲ ᱟᱠᱟᱫ ᱯᱮ, ᱮ ᱵᱚᱭᱦᱟ ᱟᱨ ᱢᱤᱥᱨᱟ, ᱚᱱᱟ ᱫᱩᱞᱟᱹᱲ ᱛᱮ ᱫᱩᱞᱟᱹᱲᱚᱜ ᱯᱮ, ᱟᱨ ᱚᱱᱟ ᱫᱩᱞᱟᱹᱲ ᱨᱮ ᱯᱷᱟᱹᱥᱤᱭᱟᱹᱨᱟ ᱫᱚ ᱟᱞᱚ ᱯᱮ ᱦᱩᱭᱩᱜᱼᱟ᱾ ᱯᱷᱟᱹᱥᱤᱭᱟᱹᱨᱟ ᱫᱚᱭ ᱚᱠᱚᱭ ᱠᱟᱱᱟ? ᱯᱷᱟᱹᱥᱤᱭᱟᱹᱨᱟ ᱫᱚᱭ ᱚᱠᱚᱭ ᱠᱟᱱᱟ? ᱯᱷᱟᱹᱥᱤᱭᱟᱹᱨᱟ ᱫᱚᱭ ᱩᱱᱤ ᱠᱟᱱᱟ ᱡᱟᱦᱟᱸᱭ ᱫᱚ ᱵᱷᱤᱛᱨᱤ ᱠᱷᱚᱱ ᱫᱚᱭ ᱫᱚᱥᱨᱟ ᱜᱮᱭᱟ, ᱵᱟᱦᱨᱮ ᱠᱷᱚᱱ ᱫᱚᱭ ᱫᱚᱥᱨᱟ ᱜᱮᱭᱟ᱾ ᱚᱦᱚᱧ ᱢᱮᱱ ᱠᱮᱭᱟ ᱱᱤᱭᱟᱹ ᱠᱚ ᱫᱤᱱ ᱟᱵᱚ ᱠᱚᱨᱮ ᱱᱟᱴᱚᱠ ᱠᱚ ᱦᱩᱭᱩᱜᱼᱟ ᱥᱮ ᱵᱟᱝ? ᱱᱟᱴᱚᱠ ᱨᱮᱫᱚ ᱪᱮᱫ ᱠᱚ ᱪᱤᱠᱟᱹᱭᱟ? ᱟᱹᱰᱤ ᱩᱛᱟᱹᱨ ᱦᱚᱲ ᱫᱚ ᱟᱭᱢᱟ ᱨᱚᱠᱚᱢᱟᱜ ᱢᱩᱠᱷᱚᱣᱴᱟ ᱠᱚ ᱦᱚᱨᱚᱜᱟ, ᱢᱟᱥᱠ ᱠᱚ ᱦᱚᱨᱚᱜᱟ᱾ ᱦᱮᱸ, ᱱᱩᱭᱮ ᱵᱮᱱᱟᱣ ᱠᱟᱱᱟ, ᱥᱮ ᱦᱟᱹᱱᱤᱭ ᱵᱮᱱᱟᱣ ᱠᱟᱱᱟ, ᱜᱟᱹᱬᱤᱭ ᱵᱮᱱᱟᱣ ᱠᱟᱱᱟ, ᱪᱤᱞᱤ ᱪᱚᱭ ᱵᱮᱱᱟᱣ ᱠᱟᱱᱟ᱾ ᱵᱷᱤᱛᱨᱤ ᱠᱷᱚᱡ ᱫᱚᱭ ᱦᱚᱲ ᱠᱟᱱᱟ, ᱢᱮᱱᱠᱷᱟᱡ ᱵᱟᱦᱨᱮ ᱠᱷᱚᱱ ᱫᱚ ᱪᱤᱠᱟ ᱠᱟᱱᱟ? ᱪᱤᱞᱤ ᱪᱚᱭ ᱵᱮᱱᱟᱣ ᱟᱠᱟᱱ᱾ ᱢᱤᱫ ᱫᱚᱢ ᱠᱟᱛᱷᱟᱭ, ᱢᱤᱫᱴᱮᱡ ᱥᱟᱨᱠᱤᱥ ᱨᱮ ᱢᱤᱫᱴᱮᱡ ᱜᱟᱹᱬᱤ, ᱟᱹᱰᱤ ᱢᱚᱡᱽ ᱜᱟᱹᱬᱤ ᱫᱚ ᱵᱟᱝ, ᱩᱱᱠᱩ ᱞᱟᱝᱜᱩᱨ ᱞᱟᱹᱴᱩ ᱢᱟᱪᱷᱟᱭ, ᱦᱮᱸ, ᱩᱱᱤ ᱫᱚ ᱠᱟᱛᱷᱟᱭ ᱟᱹᱰᱤ ᱢᱚᱡᱽ ᱠᱷᱮᱞᱟᱭ ᱩᱫᱩᱜ ᱮᱫ ᱛᱟᱦᱮᱸ ᱠᱟᱱᱟ᱾ ᱠᱷᱮᱞᱟ ᱫᱚ ᱪᱮᱫ ᱮ ᱩᱫᱩᱜ ᱮᱫ ᱛᱟᱦᱮᱸ ᱠᱟᱱᱟ? ᱢᱤᱫᱴᱮᱡ ᱠᱩᱞᱟᱜ ᱟᱹᱰᱤ ᱢᱟᱨᱟᱝ ᱯᱤᱸᱡᱽᱲᱟᱹ, ᱚᱱᱟ ᱪᱮᱛᱟᱱ ᱨᱮ ᱩᱱᱤ ᱫᱚᱭ ᱫᱚᱱ ᱵᱟᱲᱟᱭ ᱠᱟᱱ ᱛᱟᱦᱮᱸᱜᱼᱟ᱾ ᱪᱚᱴ ᱥᱮᱫ ᱫᱚ ᱯᱩᱨᱟᱹ ᱡᱷᱤᱡ ᱜᱮᱭᱟ, ᱱᱚᱸᱰᱮ ᱠᱷᱚᱱ ᱦᱟᱸᱰᱮᱭ ᱫᱚᱱᱟ, ᱟᱨ ᱡᱟᱦᱟᱸ ᱛᱮ ᱞᱮᱠᱟ ᱡᱩᱫᱤ ᱧᱩᱨ ᱛᱟᱱᱤᱡ ᱞᱮᱱ ᱠᱷᱟᱡ ᱫᱚ ᱠᱩᱞ ᱫᱚ ᱵᱷᱟᱹᱭ ᱮ ᱡᱚᱢᱮᱭᱟ᱾ ᱟᱨ ᱠᱩᱞ ᱫᱚ ᱩᱱᱤ ᱜᱟᱹᱬᱤᱭ ᱫᱚᱱ ᱠᱷᱟᱡ ᱱᱚᱛᱮ ᱦᱚᱸᱭ ᱪᱟᱦᱟᱵ ᱵᱟᱲᱟᱭᱟ, ᱱᱟᱛᱮ ᱦᱚᱸᱭ ᱪᱟᱦᱟᱵ ᱵᱟᱲᱟᱭᱟ, ᱡᱮᱱᱮ ᱮ ᱢᱮᱱᱟ, "ᱦᱟᱭ ᱨᱮ, ᱱᱩᱭ ᱫᱚᱭ ᱧᱩᱨᱦᱟᱹ ᱞᱮᱱ ᱠᱷᱟᱱ ᱜᱮ ᱤᱧ ᱫᱚᱧ ᱡᱚᱢ ᱜᱚᱫᱮᱭᱟ᱾" ᱟᱫᱚ ᱪᱮᱫ ᱪᱤᱠᱟᱹᱭᱮᱱᱟ? ᱟᱹᱰᱤ ᱩᱛᱟᱹᱨ ᱦᱚᱲ ᱩᱱᱤ ᱜᱟᱹᱬᱤ ᱧᱮᱞ ᱠᱚ ᱦᱤᱡᱩᱜᱼᱟ, ᱜᱟᱹᱬᱤ ᱫᱚ ᱵᱟᱝ, ᱩᱱᱤ ᱞᱟᱝᱜᱩᱨ ᱧᱮᱞ ᱠᱚ ᱦᱤᱡᱩᱜᱼᱟ᱾ ᱟᱹᱰᱤ ᱢᱚᱡᱽ ᱠᱷᱮᱞᱟᱭ ᱩᱫᱩᱜᱟ᱾ ᱟᱨ ᱚᱱᱟ ᱠᱷᱮᱞᱟ ᱛᱟᱞᱟᱨᱮ ᱱᱚᱣᱟ ᱦᱚᱸ ᱛᱟᱦᱮᱱᱟ, ᱡᱟᱦᱟᱸ ᱧᱩᱨᱦᱟᱹ ᱛᱟᱱᱤᱡ ᱞᱮᱱ ᱠᱷᱟᱡ ᱪᱮᱫ ᱞᱮᱠᱟ ᱨᱟᱴ ᱯᱟᱴᱮ ᱡᱚᱢ ᱪᱟᱵᱟ ᱜᱚᱫᱮ ᱪᱚ ᱪᱮᱫ ᱪᱚ᱾ ᱦᱮᱸ, ᱟᱫᱚ ᱚᱱᱟ ᱤᱭᱟᱹᱛᱮ ᱦᱚᱲ ᱫᱚ ᱮᱠᱫᱚᱢ ᱫᱷᱟᱠ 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 ᱦᱟᱭ ᱨᱮᱭ ᱫᱚᱱ ᱫᱟ᱾ ᱢᱟ ᱟᱪᱪᱷᱟ, ᱧᱩᱨᱩᱜ ᱟᱭ ᱥᱮ ᱪᱤᱠᱟᱹᱜᱼᱟ? ᱦᱟᱭ ᱨᱮ, ᱧᱩᱨᱩᱜ ᱠᱟᱱ ᱥᱮ ᱪᱮᱫ? ᱟᱨᱦᱚᱸ ᱩᱱᱤ ᱦᱚᱸ ᱛᱷᱚᱲᱟ ᱡᱟᱹᱱᱤᱡ ᱛᱟᱢᱟᱥᱟᱭ ᱩᱫᱩᱜᱟ, ᱛᱷᱚᱲᱟ ᱧᱩᱨᱩᱜ ᱞᱮᱠᱟ ᱦᱚᱸᱭ ᱰᱷᱤᱞᱣᱟᱹᱝ ᱞᱮᱜᱟᱜᱼᱟ᱾ ᱛᱚᱵᱮ ᱪᱮᱫ ᱪᱤᱠᱟᱹᱭᱮᱱᱟ? ᱛᱷᱚᱲᱟ ᱫᱤᱱ ᱵᱟᱫ ᱱᱩᱭ ᱞᱟᱝᱜᱩᱨ ᱫᱚᱭ ᱜᱚᱡ ᱮᱱᱟ᱾ ᱞᱟᱝᱜᱩᱨ ᱫᱚᱭ ᱜᱚᱡ ᱮᱱᱟ᱾ ᱛᱚᱵᱮ ᱵᱟᱹᱭ ᱵᱟᱹᱭ ᱛᱮ ᱦᱚᱲᱟᱜ ᱦᱤᱡᱩᱜ ᱫᱚ ᱠᱚᱢ ᱤᱫᱤᱭᱮᱱᱟ, ᱮᱱᱛᱮ ᱞᱟᱝᱜᱩᱨ ᱫᱚᱭ ᱪᱤᱠᱟᱹᱭᱮᱱᱟ? ᱜᱚᱡ ᱮᱱᱟ᱾ ᱚᱱᱟ ᱠᱷᱮᱞᱟ ᱫᱚ ᱵᱟᱹᱱᱩᱜᱼᱟ ᱱᱤᱛᱚᱜ ᱫᱚ, ᱢᱚᱡᱟ ᱫᱚ ᱵᱟᱹᱱᱩᱜᱼᱟ ᱱᱤᱛᱚᱜ ᱫᱚ᱾ ᱢᱤᱫᱴᱮᱱ ᱦᱚᱲ ᱱᱩᱠᱨᱤ ᱥᱮᱸᱫᱽᱨᱟ ᱠᱟᱱ ᱛᱟᱦᱮᱸ ᱠᱟᱱᱟ ᱟᱨ ᱩᱱᱤ ᱥᱟᱨᱠᱮᱥ ᱨᱮᱱ ᱢᱮᱱᱮᱡᱟᱨ ᱴᱷᱮᱡ ᱮ ᱪᱟᱞᱟᱣ ᱮᱱᱟ᱾ ᱢᱮᱛᱟᱭ, "ᱱᱩᱠᱨᱤ ᱤᱢᱟᱹᱧ ᱢᱮ᱾" ᱟᱫᱚᱭ ᱢᱮᱱ ᱠᱮᱫᱟ, "ᱱᱩᱠᱨᱤ ᱫᱚ ᱵᱟᱹᱱᱩᱜᱼᱟ, ᱢᱮᱱᱠᱷᱟᱱ ᱢᱤᱫᱴᱮᱡ ᱠᱟᱹᱢᱤ ᱢᱮᱱᱟᱜᱼᱟ, ᱡᱩᱫᱤᱢ ᱠᱟᱹᱢᱤ ᱫᱟᱲᱮᱭᱟᱜ ᱠᱷᱟᱡ ᱫᱚ ᱤᱧ ᱮᱢ ᱫᱟᱲᱮᱭᱟᱢᱟ᱾" ᱫᱚ ᱪᱮᱫ ᱠᱟᱹᱢᱤ ᱠᱟᱱᱟ? ᱢᱮᱱᱫᱟᱭ, "ᱢᱤᱫᱴᱮᱡ ᱱᱚᱰᱮ ᱞᱟᱝᱜᱩᱨᱮ ᱛᱟᱦᱮᱸ ᱠᱟᱱᱟ ᱟᱨ ᱩᱱᱤ ᱫᱚᱭ ᱜᱚᱡ ᱮᱱᱟ, ᱚᱱᱟ ᱠᱟᱨᱚᱱ ᱛᱮ ᱚᱱᱟ ᱠᱷᱮᱞᱟ ᱫᱚ ᱵᱚᱱᱫᱚ ᱟᱠᱟᱱᱟ᱾ ᱢᱮᱱᱠᱷᱟᱱ ᱩᱱᱤᱭᱟᱜ ᱪᱟᱢᱲᱟ ᱢᱮᱱᱟᱜᱼᱟ, ᱩᱱᱤᱭᱟᱜ ᱦᱟᱨᱛᱟ ᱢᱮᱱᱟᱜᱼᱟ, ᱚᱱᱟ ᱦᱚᱨᱚᱜ ᱠᱟᱛᱮ ᱞᱟᱝᱜᱩᱨ ᱞᱮᱠᱟᱢ ᱫᱚᱱ ᱫᱟᱲᱮᱭᱟᱜᱼᱟ?" ᱟᱫᱚᱭ ᱢᱮᱱᱫᱟ, "ᱠᱩᱨᱩᱢᱩᱴᱩᱭᱟᱹᱧ᱾" ᱟᱫᱚ ᱠᱷᱩᱵ ᱠᱚ ᱯᱨᱮᱠᱴᱤᱥ ᱵᱟᱲᱟ ᱦᱚᱪᱚ ᱠᱮᱫᱮᱭᱟ ᱯᱟᱥᱮᱡ᱾ ᱟᱨ ᱤᱱᱟᱹ ᱛᱟᱭᱚᱢ ᱛᱚᱵᱮ ᱠᱷᱮᱞᱟ ᱫᱚᱠᱚ ᱮᱦᱚᱵ ᱠᱮᱫᱟ᱾ ᱜᱚᱴᱟ ᱵᱟᱡᱟᱨ ᱨᱮᱱ ᱦᱚᱲ ᱠᱚ ᱵᱟᱰᱟᱭ ᱠᱮᱫᱟ, "ᱳ, ᱞᱟᱝᱜᱩᱨ ᱟᱨᱦᱚᱸ ᱦᱮᱡ ᱨᱩᱣᱟᱹᱲ ᱟᱠᱟᱱᱟ᱾" ᱯᱩᱨᱟᱹ ᱥᱟᱨᱠᱮᱥ ᱨᱮ ᱦᱚᱲ ᱦᱤᱡᱩᱜ ᱠᱚ ᱮᱦᱚᱵ ᱮᱱᱟ ᱞᱟᱝᱜᱩᱨᱟᱜ ᱚᱱᱟ ᱱᱟᱪ ᱧᱮᱞ ᱞᱟᱹᱜᱤᱫ, ᱚᱱᱟ ᱫᱚᱱ ᱧᱮᱞ ᱞᱟᱹᱜᱤᱫ᱾ ᱫᱚᱱ ᱵᱟᱲᱟᱭᱟ ᱟᱨ ᱟᱹᱰᱤ ᱠᱩᱥᱤ, ᱛᱟᱞᱤ ᱠᱚ ᱵᱟᱡᱟᱣᱟ᱾ ᱢᱤᱫ ᱫᱤᱱᱚᱜ ᱫᱚᱱ ᱫᱚᱱ ᱛᱮ ᱮᱱᱛᱮ ᱞᱟᱝᱜᱩᱨ ᱫᱚ ᱟᱥᱚᱞᱤᱡ ᱮ ᱛᱟᱦᱮᱸ ᱠᱟᱱᱟ ᱛᱚ, ᱩᱱᱤ ᱫᱚ ᱵᱟᱭ ᱧᱩᱨᱦᱟᱹᱜ ᱠᱟᱱ ᱛᱟᱦᱮᱸᱫ, ᱱᱩᱭ ᱫᱚ ᱦᱚᱲ ᱠᱟᱱᱟᱭ᱾ ᱵᱟᱦᱨᱮ ᱠᱷᱚᱡ ᱫᱚ ᱞᱟᱝᱜᱩᱨᱮ ᱧᱮᱞᱚᱜ ᱠᱟᱱᱟ, ᱵᱷᱤᱛᱨᱤ ᱠᱷᱚᱡ ᱫᱚ ᱪᱤᱞᱤ ᱠᱟᱱᱟᱭ? ᱦᱚᱲ ᱠᱟᱱᱟᱭ᱾ ᱮᱠᱫᱚᱢ ᱢᱟ, ᱩᱱᱤ ᱢᱟ ᱩᱱᱤ ᱠᱩᱞ ᱴᱷᱮᱡ ᱮᱢ ᱧᱩᱨᱦᱟᱹᱭᱮᱱ᱾ ᱟᱫᱚ ᱠᱩᱞ ᱴᱷᱮᱡ ᱧᱩᱨᱦᱟᱹᱭᱮᱱ ᱠᱷᱟᱱ, "ᱟᱭᱳ ᱜᱚ, ᱟᱭᱳ ᱜᱚ, ᱵᱟᱧᱪᱟᱣᱤᱧ ᱯᱮ, ᱵᱟᱧᱪᱟᱣᱤᱧ ᱯᱮ᱾" ᱟᱫᱚ ᱵᱷᱤᱛᱨᱤ ᱠᱷᱚᱱ ᱩᱱᱤ ᱠᱩᱞ ᱫᱚᱭ ᱢᱮᱱ ᱮᱫᱟ, "ᱛᱷᱤᱨᱩᱜ ᱢᱮ, ᱵᱟᱠᱷᱟᱡ ᱵᱟᱱᱟ ᱦᱚᱲᱟᱜ ᱱᱩᱠᱨᱤ ᱪᱟᱞᱟᱜ ᱛᱟᱞᱟᱝᱟ᱾" ᱵᱷᱤᱛᱨᱤ ᱨᱮ ᱢᱮᱱᱟᱭ ᱩᱱᱤ ᱦᱚᱸᱭ ᱚᱠᱚᱭ ᱠᱟᱱᱟ? ᱦᱚᱲ ᱠᱟᱱ ᱜᱮᱭᱟᱭ᱾ ᱟᱨ ᱞᱟᱝᱜᱩᱨ ᱦᱚᱸᱭ ᱚᱠᱚᱭ ᱠᱟᱱᱟ? ᱦᱚᱲ ᱠᱟᱱ ᱜᱮᱭᱟᱭ᱾ ᱵᱟᱦᱨᱮ ᱠᱷᱚᱡ ᱫᱚ ᱪᱮᱫ ᱞᱮᱠᱟ? ᱠᱩᱞ᱾ ᱵᱟᱦᱨᱮ ᱠᱷᱚᱡ ᱫᱚ ᱪᱮᱫ ᱞᱮᱠᱟ? ᱞᱟᱝᱜᱩᱨ᱾ ᱢᱮᱱᱠᱷᱟᱱ ᱵᱷᱤᱛᱨᱤ ᱠᱷᱚᱱ ᱫᱚᱭ ᱦᱚᱲ ᱠᱟᱱᱟ᱾ ᱵᱟᱦᱨᱮ ᱠᱷᱚᱡ ᱫᱚ ᱟᱹᱰᱤ ᱫᱩᱞᱟᱹᱲ, "ᱳ, ᱡᱚᱭ ᱢᱟᱥᱤ ᱠᱤ, ᱯᱨᱮᱡ ᱫᱟ ᱞᱚᱨᱰ, ᱡᱤᱥᱩ ᱥᱟᱦᱟᱡᱽ᱾" ᱚᱦᱚᱧ ᱢᱮᱱ ᱠᱮᱭᱟ ᱪᱮᱫ ᱞᱮᱠᱟ ᱱᱚᱛᱮ ᱫᱚᱯᱮ ᱥᱟᱺᱜᱤᱧ ᱠᱷᱚᱡ ᱯᱮ ᱨᱚᱲ ᱫᱟᱲᱮᱭᱟᱜᱼᱟ ᱥᱮ᱾ ᱟᱞᱮ ᱥᱮᱫ ᱫᱚ, "ᱦᱮᱸ, ᱡᱚᱭ ᱢᱟᱥᱤ ᱠᱤ, ᱡᱤᱥᱩ ᱥᱟᱦᱟᱡᱽ, ᱦᱮᱸ, ᱪᱮᱫ ᱞᱮᱠᱟ ᱢᱮᱱᱟᱢᱟ? ᱟᱹᱰᱤ ᱢᱚᱡᱽ, ᱳ, ᱟᱹᱰᱤ ᱨᱟᱹᱥᱠᱟᱹ᱾" ᱟᱨ ᱵᱷᱤᱛᱨᱤ ᱠᱷᱚᱱ ᱫᱚ ᱪᱮᱫ ᱠᱚᱪᱚᱝ ᱡᱩᱫᱤ ᱫᱩᱥᱢᱟᱹᱱ ᱢᱮᱱᱟᱜ ᱛᱟᱭ ᱠᱷᱟᱡ, ᱵᱷᱤᱛᱨᱤ ᱠᱷᱚᱡ ᱫᱚ ᱱᱩᱭ ᱦᱚᱲ ᱫᱚ ᱪᱮᱫ ᱞᱟᱹᱜᱤᱫ ᱱᱚᱸᱰᱮ ᱫᱚᱭ ᱦᱮᱡ ᱟᱠᱟᱱᱟ ᱟᱫᱚ? ᱦᱮᱸ? ᱢᱟᱱ ᱞᱤᱭᱟ ᱮᱠᱫᱚᱢ ᱫᱟᱠᱟᱢ ᱡᱚᱢ ᱵᱟᱲᱟ ᱠᱮᱫᱟ ᱱᱟᱦᱟᱜ, ᱤᱱᱟᱹ ᱵᱟᱹᱛᱤ ᱛᱷᱟᱹᱨᱤ ᱢᱟᱸᱡᱟᱣ ᱠᱟᱛᱮᱢ ᱥᱟᱹᱛᱟᱹᱣ ᱟᱠᱟᱫᱟ, ᱟᱨ ᱤᱱᱟᱹ ᱛᱟᱭᱚᱢ ᱜᱮ ᱢᱤᱫᱴᱮᱡ ᱱᱚᱝᱠᱟᱱ ᱯᱮᱲᱟᱭ ᱦᱤᱡᱩᱜ ᱠᱟᱱᱟ ᱡᱟᱦᱟᱸᱭ ᱵᱟᱢ ᱠᱩᱥᱤᱭᱟᱭ᱾ ᱦᱟᱭ ᱨᱮ ᱢᱟᱸᱡᱟᱱ ᱡᱚᱢ ᱡᱚᱠᱷᱮᱡ ᱦᱮᱡ ᱟᱠᱟᱱ᱾ ᱟᱫᱚ ᱵᱟᱦᱨᱮ ᱠᱷᱚᱡ ᱫᱚᱢ ᱢᱮᱱᱫᱟ, "ᱦᱚᱸ, ᱚᱠᱟ ᱥᱮᱫ ᱠᱷᱚᱡ ᱪᱚ ᱯᱮᱲᱟ ᱫᱚ? ᱢᱟᱢᱟ ᱦᱤᱡᱩᱜ ᱢᱮ, ᱟᱹᱰᱤ ᱨᱟᱹᱥᱠᱟᱹ ᱞᱮ ᱟᱹᱭᱠᱟᱹᱣ ᱠᱮᱫᱟ ᱯᱮᱲᱟᱢ ᱦᱮᱡ ᱟᱠᱟᱱ᱾ ᱢᱟᱢᱟ ᱫᱩᱲᱩᱵ ᱢᱮ᱾" ᱟᱨ ᱵᱷᱤᱛᱨᱤ ᱠᱷᱚᱡ ᱫᱚᱢ ᱢᱮᱱᱫᱟ, "ᱟᱫᱚ ᱱᱩᱭ ᱫᱚ ᱚᱠᱚᱭ ᱟᱹᱜᱩ ᱠᱮᱫᱮᱭᱟ ᱱᱚᱰᱮ ᱫᱚ?" ᱟᱫᱚ ᱟᱢᱨᱮᱱ ᱡᱟᱶᱟᱭ ᱫᱚᱢ ᱢᱮᱛᱟᱭ, "ᱱᱩᱭ ᱫᱚ ᱟᱢ ᱜᱮᱢ ᱦᱚᱦᱚ ᱟᱫᱮᱭᱟ ᱥᱮ ᱪᱮᱫ?" ᱟᱫᱚ ᱵᱟᱪᱚ, ᱟᱫᱚ ᱵᱷᱤᱛᱨᱤ ᱨᱮᱫᱚ ᱱᱩᱠᱤᱱ ᱫᱚ ᱠᱷᱟᱹᱴᱩᱨ ᱯᱩᱴᱩᱨ, ᱠᱷᱟᱹᱴᱩᱨ ᱯᱩᱴᱩᱨ᱾ ᱟᱨ ᱵᱟᱦᱨᱮ ᱨᱮᱠᱤᱱ ᱦᱮᱡ ᱞᱮᱱᱠᱷᱟᱱ ᱫᱚ, ᱱᱚᱣᱟ ᱫᱚ ᱪᱮᱫ ᱠᱟᱱᱟ? ᱯᱷᱟᱹᱥᱤᱭᱟᱹᱨᱟ ᱫᱩᱞᱟᱹᱲ᱾ ᱱᱚᱰᱮᱭ ᱢᱮᱱ ᱮᱫᱟ, ᱚᱱᱠᱟᱱ ᱫᱩᱞᱟᱹᱲ ᱛᱮᱫᱚ ᱟᱞᱚᱯᱮ ᱫᱩᱞᱟᱹᱲᱚᱜᱼᱟ, ᱱᱚᱝᱠᱟᱱ ᱫᱩᱞᱟᱹᱲ ᱛᱮ ᱫᱩᱞᱟᱹᱲᱚᱜ ᱯᱮ, ᱚᱠᱟᱴᱟᱜ ᱫᱚ ᱟᱜᱟᱯᱮ ᱫᱩᱞᱟᱹᱲ ᱠᱟᱱ, ᱚᱠᱟᱴᱟᱜ ᱫᱩᱞᱟᱹᱲ ᱛᱮ ᱤᱥᱥᱚᱨ ᱵᱟᱵᱟᱭ ᱫᱩᱞᱟᱹᱲ ᱟᱠᱟᱫ ᱯᱮ᱾ ᱢᱟᱱᱣᱟ ᱠᱚ ᱛᱤᱨᱮ ᱠᱟᱹᱭ ᱨᱮ ᱧᱩᱨᱦᱟᱹ ᱵᱚᱱ ᱛᱟᱦᱮᱸ ᱠᱟᱱᱟ, ᱠᱷᱟᱹᱞᱤ ᱵᱚᱱ ᱛᱟᱦᱮᱸ ᱠᱟᱱᱟ, ᱜᱩᱡᱩᱜ ᱨᱮᱭᱟᱜ ᱰᱟᱦᱟᱨ ᱨᱮᱵᱚᱱ ᱪᱟᱞᱟᱜ ᱠᱟᱱ ᱛᱟᱦᱮᱸᱫ, ᱛᱤᱨᱮ ᱵᱟᱧᱪᱟᱜ ᱨᱮᱱᱟᱜ ᱪᱮᱫ ᱜᱮ ᱟᱸᱥ ᱵᱟᱝ ᱛᱟᱦᱮᱸ ᱠᱟᱱᱟ, ᱚᱱᱠᱟᱱ ᱥᱚᱢᱚᱭ ᱨᱮ ᱤᱥᱥᱚᱨ ᱵᱟᱵᱟ ᱟᱵᱚᱭ ᱫᱩᱞᱟᱹᱲ ᱠᱮᱫ ᱵᱚᱱᱟ᱾ ᱤᱥᱥᱚᱨ ᱵᱟᱵᱟ ᱫᱚ ᱱᱚᱣᱟ ᱤᱭᱟᱹ ᱛᱮᱫᱚ ᱵᱟᱭ ᱫᱩᱞᱟᱹᱲ ᱮᱫ ᱵᱚᱱᱟ ᱡᱮ ᱟᱵᱚ ᱫᱚᱵᱚᱱ ᱵᱷᱟᱜᱮ ᱜᱮᱭᱟ᱾ ᱤᱥᱥᱚᱨ ᱵᱟᱵᱟ ᱫᱚ ᱱᱚᱣᱟ ᱤᱭᱟᱹᱛᱮ ᱫᱩᱞᱟᱹᱲ ᱠᱮᱫ ᱵᱚᱱᱟ, ᱮᱱᱛᱮ ᱩᱱᱤ ᱟᱡ ᱱᱤᱡᱮ ᱜᱮ ᱵᱷᱟᱜᱮ ᱜᱮᱭᱟ᱾ ᱟᱨ ᱚᱱᱟ ᱤᱭᱟᱹᱛᱮ ᱟᱵᱚ ᱡᱟᱦᱟᱸᱭ ᱢᱟᱹᱥᱤ ᱨᱮ ᱱᱤᱛᱚᱜ ᱢᱮᱱᱟᱜ ᱵᱚᱱ, ᱡᱟᱦᱟᱸᱭ ᱢᱟᱹᱥᱤ ᱟᱵᱚᱣᱟᱜ ᱚᱱᱛᱚᱨ ᱨᱮ ᱢᱮᱱᱟᱭ, ᱢᱟᱹᱥᱤ ᱡᱩᱫᱤ ᱟᱵᱚᱣᱟᱜ ᱡᱤᱵᱚᱱ ᱨᱮᱵᱚᱱ ᱟᱸᱜᱚᱪ ᱟᱠᱟᱫᱮ, ᱢᱟᱹᱥᱤ ᱨᱮᱱ ᱠᱟᱱ ᱠᱷᱟᱡ ᱵᱚᱱ, ᱟᱵᱚ ᱫᱚ ᱱᱟᱣᱟ ᱡᱚᱱᱚᱢ ᱵᱚᱱ ᱧᱟᱢ ᱟᱠᱟᱫᱟ᱾ ᱟᱨ ᱚᱱᱟ ᱱᱟᱣᱟ ᱡᱚᱱᱚᱢ ᱨᱮ ᱪᱮᱫ ᱵᱚᱱ ᱧᱟᱢ ᱟᱠᱟᱫᱟ? ᱤᱥᱥᱚᱨᱟᱜ ᱚᱱᱟ ᱜᱩᱱ ᱠᱚᱦᱚᱸ ᱟᱵᱚ ᱨᱮ ᱦᱮᱡ ᱟᱠᱟᱱᱟ᱾ ᱯᱟᱹᱦᱤᱞᱤᱡ ᱟᱫᱚᱢ ᱦᱚᱛᱮᱛᱮ ᱚᱠᱟ ᱟᱵᱚᱣᱟᱜ ᱦᱚᱲᱢᱚ ᱨᱮ ᱚᱠᱟ ᱜᱩᱱ ᱦᱮᱡ ᱟᱠᱟᱱ, ᱵᱟᱹᱲᱤᱡ ᱜᱩᱱ ᱠᱚ, ᱚᱱᱟ ᱫᱚ ᱫᱚᱥᱟᱨᱤᱡ ᱟᱫᱚᱢ ᱯᱨᱚᱵᱷᱩ ᱡᱤᱥᱩ ᱢᱟᱹᱥᱤ ᱦᱮᱡ ᱠᱟᱛᱮ ᱪᱟᱵᱟᱭ ᱞᱟᱹᱜᱤᱫ ᱮ ᱦᱮᱡ ᱞᱮᱱᱟ᱾ ᱟᱨ ᱚᱱᱟ ᱤᱭᱟᱹ ᱛᱮᱜᱮ ᱢᱮᱱ ᱮᱫᱟ, "ᱤᱧ ᱫᱚ ᱟᱢᱟᱜ ᱚᱱᱛᱚᱨ ᱨᱮ ᱨᱟᱡᱚᱜ ᱥᱟᱱᱟᱭᱮᱫᱤᱧ ᱠᱟᱱᱟ᱾" ᱚᱱᱟ ᱤᱭᱟᱹᱛᱮ ᱵᱟᱭᱵᱮᱞ ᱮ ᱢᱮᱱ ᱮᱫᱟ, ᱟᱢ ᱫᱚ ᱥᱚᱱᱚᱛ ᱡᱤᱣ ᱨᱮᱱ ᱢᱤᱫᱴᱮᱱ ᱤᱭᱟᱹ ᱠᱟᱱᱟᱢ, ᱢᱚᱱᱫᱤᱞ ᱠᱟᱱᱟᱢ᱾ ᱟᱢᱟᱜ ᱚᱱᱛᱚᱨ ᱨᱮ ᱡᱩᱫᱤ ᱥᱚᱱᱚᱛ ᱡᱤᱣ ᱢᱮᱱᱟᱭ, ᱟᱢᱟᱜ ᱚᱱᱛᱚᱨ ᱨᱮ ᱡᱩᱫᱤ ᱯᱨᱚᱵᱷᱩ ᱡᱤᱥᱩ ᱢᱟᱹᱥᱤ ᱢᱮᱱᱟᱭ, ᱟᱢ ᱡᱩᱫᱤ ᱯᱨᱚᱵᱷᱩ ᱡᱤᱥᱩ ᱢᱟᱹᱥᱤᱢ ᱟᱸᱜᱚᱪ ᱟᱠᱟᱫᱮ, ᱟᱢ ᱡᱩᱫᱤᱢ ᱤᱥᱥᱚᱨ ᱨᱮᱱ ᱜᱤᱫᱽᱨᱟᱹ ᱠᱟᱱ ᱠᱷᱟᱡ, ᱱᱤᱛᱚᱜ ᱫᱚ ᱟᱢ ᱫᱚ ᱯᱟᱹᱦᱤᱞᱤᱡ ᱟᱫᱚᱢ ᱞᱮᱠᱟ ᱫᱚ ᱵᱟᱝ, ᱫᱚᱥᱟᱨᱤᱡ ᱟᱫᱚᱢ ᱞᱮᱠᱟ ᱪᱟᱞ ᱪᱚᱞᱚᱱ ᱢᱮ᱾ ᱚᱱᱟᱛᱮ ᱟᱢᱟᱜ ᱫᱩᱞᱟᱹᱲ ᱫᱚ ᱡᱮᱢᱚᱱ ᱫᱚᱥᱟᱨᱤᱡ ᱟᱫᱚᱢ ᱞᱮᱠᱟ ᱦᱩᱭᱩᱜ᱾ ᱟᱨ ᱫᱚᱥᱟᱨᱤᱡ ᱟᱫᱚᱢ ᱯᱨᱚᱵᱷᱩ ᱡᱤᱥᱩ ᱢᱟᱹᱥᱤᱭᱟᱜ ᱫᱩᱞᱟᱹᱲ ᱫᱚ ᱪᱮᱫ ᱞᱮᱠᱟ? ᱟᱢ ᱫᱚᱢ ᱫᱩᱞᱟᱹᱲᱤᱧ ᱪᱟᱦᱮ ᱵᱟᱢ ᱫᱩᱞᱟᱹᱲᱤᱧ, ᱤᱧ ᱫᱚ ᱟᱢᱤᱧ ᱫᱩᱞᱟᱹᱲ ᱢᱮᱜᱮᱭᱟ᱾ ᱯᱨᱚᱵᱷᱩ ᱡᱤᱥᱩ ᱢᱟᱹᱥᱤ ᱛᱤᱨᱮ ᱠᱨᱩᱥ ᱨᱮᱠᱚ ᱞᱟᱫᱮ ᱞᱮᱫᱮᱭᱟ, ᱚᱸᱰᱮ ᱠᱷᱚᱱ ᱪᱮᱫ ᱮ ᱢᱮᱱ ᱞᱮᱫᱟ? "ᱮ ᱵᱟᱵᱟ, ᱤᱠᱟᱹ ᱠᱟᱠᱚ ᱢᱮ, ᱮᱱᱛᱮ ᱱᱩᱠᱩ ᱫᱚ ᱵᱟᱠᱚ ᱵᱟᱰᱟᱭᱟ ᱪᱮᱫ ᱠᱚ ᱪᱤᱠᱟᱭᱮᱫᱟ" ᱢᱮᱱᱛᱮ᱾ ᱚᱸᱰᱮ ᱫᱚ ᱱᱚᱣᱟ ᱵᱟᱭ ᱢᱮᱱ ᱞᱮᱫᱟ, "ᱢᱟ ᱟᱪᱪᱷᱟ ᱴᱷᱤᱠ ᱜᱮᱭᱟ, ᱛᱮᱦᱮᱧ ᱫᱚᱯᱮ ᱱᱚᱝᱠᱟᱭᱮᱫᱤᱧ ᱠᱟᱱᱟ, 3 ᱫᱤᱱ ᱛᱟᱭᱚᱢ ᱱᱟᱦᱟᱜ ᱤᱧ ᱡᱤᱣᱮᱫ ᱵᱮᱨᱮᱫᱚᱜᱼᱟ, ᱤᱱᱟᱹᱛᱮ ᱮᱠ ᱮᱠ ᱠᱟᱨᱠᱮ, ᱪᱩᱱ ᱪᱩᱱ ᱠᱮ, ᱮᱠ ᱮᱠ ᱠᱟᱨᱠᱮ ᱢᱮ ᱞᱮᱥᱚᱱ ᱫᱮ ᱫᱩᱝᱜᱟ᱾" ᱢᱟᱱᱮ ᱢᱤᱢᱤᱫ ᱠᱚᱴᱮᱡ ᱠᱟᱛᱮ, ᱥᱟᱵ ᱥᱟᱵ ᱠᱟᱛᱮ, ᱧᱟᱢ ᱧᱟᱢ ᱠᱟᱛᱮ ᱡᱚᱛᱚ ᱡᱤᱱᱤᱥ ᱨᱮᱭᱟᱜ ᱞᱮᱠᱷᱟᱧ ᱮᱢ ᱨᱩᱣᱟᱹᱲᱟ᱾ ᱡᱤᱥᱩ ᱢᱟᱹᱥᱤ ᱚᱱᱠᱟᱭ ᱢᱮᱱ ᱞᱮᱫᱟ? ᱵᱟᱝ, "ᱮ ᱵᱟᱵᱟ, ᱤᱠᱟᱹ ᱠᱟᱠᱚ ᱢᱮ, ᱮᱱᱛᱮ ᱵᱟᱠᱚ ᱵᱟᱰᱟᱭᱟ ᱪᱮᱫ ᱠᱚ ᱪᱤᱠᱟᱭᱮᱫᱟ᱾" ᱟᱨᱮ ᱤᱠᱟᱹ ᱠᱟᱫ ᱠᱚᱣᱟ, ᱥᱟᱹᱨᱤᱜᱮ ᱤᱠᱟᱹ ᱠᱟᱫ ᱠᱚᱣᱟ᱾ ᱯᱨᱚᱵᱷᱩ ᱡᱤᱥᱩ ᱢᱟᱹᱥᱤᱭᱟᱜ ᱚᱱᱟ ᱫᱩᱞᱟᱹᱲ ᱠᱟᱱᱟ᱾ ᱢᱮᱱᱫᱟ, ᱚᱱᱮ ᱚᱱᱟ ᱫᱩᱞᱟᱹᱲ ᱛᱮ ᱟᱯᱮ ᱫᱩᱞᱟᱹᱲᱚᱜ ᱯᱮ, ᱛᱚᱵᱮ ᱟᱹᱱᱤᱡ ᱜᱮ ᱟᱯᱮ ᱫᱚ ᱵᱟᱹᱲᱤᱡᱟᱜ ᱫᱚᱯᱮ ᱦᱟᱨᱟᱣ ᱫᱟᱲᱮᱭᱟᱜᱼᱟ᱾ ᱵᱷᱟᱜᱮᱭᱟᱜ ᱛᱮ, ᱟᱯᱮᱭᱟᱜ ᱫᱩᱞᱟᱹᱲ ᱛᱮ, ᱟᱯᱮᱭᱟᱜ ᱵᱷᱟᱜᱮᱭᱟᱜ ᱛᱮ ᱵᱟᱹᱲᱤᱡᱟᱜ ᱫᱚᱯᱮ ᱦᱟᱨᱟᱣ ᱪᱟᱵᱟᱭᱟ᱾ ᱜᱚᱴᱟ ᱫᱷᱟᱹᱨᱛᱤ ᱜᱮ ᱧᱩᱛ ᱢᱮᱱᱟᱜᱼᱟ, ᱜᱚᱴᱟ ᱫᱷᱟᱹᱨᱛᱤ ᱨᱮ ᱵᱟᱹᱲᱤᱡᱟᱜ ᱢᱮᱱᱟᱜᱼᱟ᱾ ᱢᱤᱫᱴᱮᱱ ᱦᱚᱲ ᱦᱚᱸ ᱵᱷᱟᱜᱮᱭᱟᱜ ᱫᱚ ᱵᱟᱭ ᱪᱤᱠᱟᱭᱮᱫᱟ᱾ ᱚᱠᱚᱭ ᱵᱷᱟᱜᱮᱭᱟᱜ ᱮ ᱪᱤᱠᱟᱭᱟ? ᱱᱚᱣᱟ ᱥᱚᱥᱛᱚᱨ ᱨᱮᱱᱟᱜ ᱠᱟᱛᱷᱟᱭ ᱢᱮᱱᱫᱟ, ᱟᱢ ᱟᱨ ᱤᱧ ᱟᱵᱚ ᱵᱚᱱ ᱪᱤᱠᱟᱭᱟ, ᱡᱟᱦᱟᱸᱭ ᱟᱵᱚ ᱤᱥᱥᱚᱨ ᱨᱮᱱ ᱜᱤᱫᱽᱨᱟᱹ ᱠᱟᱱ ᱵᱚᱱ, ᱟᱵᱚ ᱡᱟᱦᱟᱸᱭ ᱢᱟᱨᱥᱟᱞ ᱨᱮᱱ ᱜᱤᱫᱽᱨᱟᱹ ᱠᱟᱱ ᱵᱚᱱ, ᱫᱷᱟᱹᱨᱛᱤ ᱨᱮᱱ ᱢᱟᱨᱥᱟᱞ ᱠᱟᱱᱟ ᱯᱮ᱾ ᱡᱟᱦᱟᱸ ᱱᱟᱜᱽᱨᱟᱦᱟ ᱵᱩᱨᱩ ᱪᱚᱴ ᱨᱮ ᱢᱮᱱᱟᱜ, ᱚᱱᱟ ᱫᱚ ᱵᱟᱝ ᱫᱟᱱᱟᱝᱚᱜᱼᱟ᱾ ᱚᱱᱟ ᱫᱚ ᱡᱚᱛᱚ ᱦᱚᱲ ᱠᱚ ᱧᱮᱞᱟ᱾ ᱟᱯᱮᱭᱟᱜ ᱵᱷᱟᱹᱜᱤ ᱠᱟᱹᱢᱤ ᱦᱚᱸ ᱡᱮᱢᱚᱱ ᱡᱚᱛᱚ ᱦᱚᱲ ᱠᱚ ᱧᱮᱞ ᱫᱟᱲᱮᱭᱟᱜ, ᱟᱨ ᱱᱚᱝᱠᱟ ᱞᱮᱠᱟᱛᱮ ᱡᱮᱢᱚᱱ ᱥᱮᱨᱢᱟ ᱨᱮᱱ ᱵᱟᱵᱟ ᱠᱚ ᱥᱟᱨᱦᱟᱣ ᱫᱟᱲᱮᱭᱟᱜ᱾ ᱚᱱᱮ ᱚᱱᱟ ᱞᱟᱹᱜᱤᱫ ᱟᱵᱚᱭ ᱦᱚᱦᱚ ᱦᱚᱪᱚ ᱵᱚᱱ ᱠᱟᱱᱟ᱾ ᱱᱚᱣᱟ ᱵᱚᱦᱚᱜ ᱠᱟᱛᱷᱟ ᱡᱩᱫᱤ ᱯᱮ ᱫᱚᱦᱚ ᱟᱠᱟᱫ, ᱡᱩᱫᱤ ᱥᱟᱹᱨᱤ ᱦᱩᱫᱤᱥ ᱠᱟᱛᱮ ᱯᱮ ᱫᱚᱦᱚ ᱟᱠᱟᱫ ᱛᱟᱵᱚᱱ, ᱵᱟᱝᱞᱟ ᱫᱤᱥᱚᱢ ᱨᱮ ᱚᱠᱟ ᱵᱟᱹᱲᱤᱡᱟᱜ ᱡᱤᱱᱤᱥ ᱠᱚ ᱢᱮᱱᱟᱜ, ᱚᱱᱟ ᱠᱚ ᱡᱩᱫᱤ ᱚᱪᱚᱜ ᱜᱤᱰᱤ ᱵᱚᱱ ᱢᱮᱱᱮᱫ ᱠᱷᱟᱱ, ᱟᱵᱚ ᱵᱷᱟᱹᱜᱤᱭᱟᱜ ᱨᱮᱱ ᱜᱤᱫᱽᱨᱟᱹ ᱦᱩᱭᱩᱜ ᱛᱟᱵᱚᱱᱟ᱾ ᱟᱨ ᱵᱷᱟᱹᱜᱤᱭᱟᱜ ᱨᱮᱱ ᱜᱤᱫᱽᱨᱟᱹ ᱦᱩᱭ ᱠᱟᱛᱮ ᱚᱱᱟ ᱵᱟᱹᱲᱤᱡᱟᱜ ᱠᱚᱫᱚ ᱵᱚᱱ ᱞᱟᱜᱟ ᱜᱤᱰᱤ ᱪᱟᱵᱟ ᱫᱟᱲᱮᱭᱟᱜᱼᱟ᱾ ᱦᱟᱞᱮᱞᱩᱭᱟ᱾ ᱡᱟᱦᱟᱸᱭ ᱡᱩᱫᱤ ᱱᱚᱣᱟ ᱨᱮ ᱢᱚᱱᱮ ᱚᱱᱛᱚᱨ ᱨᱮ ᱢᱮᱱᱮᱫ, "ᱦᱮᱸ ᱯᱨᱚᱵᱷᱩ, ᱚᱱᱟ ᱞᱮ ᱚᱱᱠᱟᱭᱟ", ᱢᱤᱫ ᱫᱚᱢ ᱡᱳᱨ ᱫᱟ ᱤᱥᱚᱨ ᱵᱟᱵᱟ ᱞᱟᱹᱜᱤᱫ ᱛᱷᱟᱭᱚ ᱛᱟᱵᱚᱱ ᱯᱮ᱾ ᱦᱟᱞᱮᱞᱩᱭᱟ᱾ ᱱᱚᱣᱟ ᱫᱚ ᱢᱤᱫᱴᱮᱡ ᱥᱟᱫᱷᱟᱨᱚᱱ ᱥᱚᱵᱷᱟ ᱫᱚ ᱵᱟᱝ ᱠᱟᱱᱟ᱾ ᱱᱚᱣᱟ ᱫᱚ ᱟᱨ ᱢᱤᱫᱴᱮᱡ ᱢᱤᱴᱤᱝ ᱫᱚ ᱵᱟᱝ ᱠᱟᱱᱟ᱾ ᱱᱚᱣᱟ ᱞᱟᱹᱜᱤᱫ ᱫᱚ ᱤᱧ ᱫᱚ ᱵᱟᱹᱧ ᱦᱮᱡ ᱟᱠᱟᱱᱟ, ᱟᱨ ᱢᱤᱫᱴᱮᱡ ᱢᱤᱴᱤᱝ ᱞᱟᱹᱜᱤᱫ ᱤᱧ ᱪᱟᱞᱟᱜ ᱠᱟᱱᱟ ᱚᱸᱰᱮ᱾ ᱱᱚᱣᱟ ᱞᱟᱹᱜᱤᱫ ᱤᱧ ᱦᱮᱡ ᱟᱠᱟᱱᱟ, ᱟᱵᱚᱣᱟᱜ ᱢᱚᱱᱮ ᱚᱱᱛᱚᱨ ᱨᱮ ᱚᱠᱟ ᱤᱥᱚᱨ ᱵᱟᱵᱟ ᱥᱚᱱᱚᱛ ᱡᱤᱣᱤ ᱨᱮᱱᱟᱜ ᱥᱮᱸᱜᱮᱞ ᱮ ᱮᱢ ᱟᱠᱟᱱ, ᱚᱱᱟ ᱥᱟᱞᱜᱟᱣ ᱞᱟᱹᱜᱤᱫ ᱤᱧ ᱦᱮᱡ ᱟᱠᱟᱱᱟ ᱱᱚᱰᱮ᱾ ᱟᱨ ᱤᱥᱚᱨ ᱵᱟᱵᱟ ᱫᱚ ᱱᱚᱣᱟᱭ ᱢᱮᱱ ᱮᱫᱟ, ᱚᱱᱟ ᱥᱚᱱᱚᱛ ᱡᱤᱣᱤ ᱨᱮᱱᱟᱜ ᱥᱮᱸᱜᱮᱞ ᱡᱩᱫᱤ ᱥᱟᱞᱜᱟᱣ ᱮᱱ, ᱢᱤᱢᱤᱫ ᱵᱟᱹᱲᱤᱡᱟᱜ ᱠᱚᱫᱚ ᱞᱚ ᱜᱤᱰᱤ ᱪᱟᱵᱟᱜᱼᱟ, ᱟᱨ ᱡᱚᱛᱚᱣᱟᱜ ᱫᱚ ᱢᱚᱡᱚᱜᱼᱟ, ᱡᱚᱛᱚᱣᱟᱜ ᱫᱚ ᱡᱩᱛᱩᱜᱼᱟ, ᱡᱚᱛᱚᱣᱟᱜ ᱫᱚ ᱨᱚᱯᱷᱟ ᱨᱩᱣᱟᱹᱲᱚᱜᱼᱟ᱾ ᱦᱟᱞᱮᱞᱩᱭᱟ᱾ ᱚᱱᱟ ᱛᱮᱜᱮ ᱟᱹᱰᱤ ᱩᱛᱟᱹᱨ ᱟᱢ ᱤᱧᱟᱹᱜ ᱥᱮᱨᱮᱧ ᱠᱚᱨᱮ ᱯᱮ ᱟᱸᱡᱚᱢ ᱟᱠᱟᱫ ᱠᱷᱟᱱ, ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱮᱠᱮᱱ ᱡᱤᱣᱤ ᱥᱮᱭᱟᱜ ᱛᱮᱫᱚ ᱵᱟᱝ, ᱡᱤᱣᱤ ᱥᱮᱫ ᱞᱮᱠᱟ ᱛᱮᱦᱚᱸ ᱤᱥᱚᱨ ᱵᱟᱵᱟ ᱟᱵᱚᱭ ᱵᱷᱚᱨ ᱫᱟᱲᱮᱭᱟᱵᱚᱱᱟ, ᱡᱩᱫᱤ ᱟᱵᱚ ᱤᱥᱚᱨ ᱞᱟᱹᱜᱤᱫ ᱵᱚᱱ ᱛᱤᱸᱜᱩ ᱠᱮᱴᱮᱡᱚᱜ᱾ ᱟᱵᱚ ᱡᱩᱫᱤ ᱚᱱᱟ ᱵᱤᱱᱟᱹ ᱯᱷᱟᱹᱥᱭᱟᱹᱨᱟᱣᱟᱞᱟ ᱫᱩᱞᱟᱹᱲ ᱛᱮ ᱡᱩᱫᱤ ᱟᱵᱚ ᱵᱚᱱ ᱫᱩᱞᱟᱹᱲᱚᱜ᱾ ᱞᱟᱦᱟ ᱥᱮᱫ ᱮ ᱢᱮᱱ ᱮᱫᱟ, ᱚᱠᱟᱴᱟᱜ ᱵᱟᱹᱲᱤᱡᱟᱜ ᱠᱟᱱ, ᱚᱱᱟ ᱫᱚ ᱦᱤᱨᱠᱷᱟᱹᱣᱟᱜ ᱯᱮ᱾ ᱦᱤᱨᱠᱷᱟᱹᱣᱟᱜ, ᱦᱤᱨᱠᱷᱟᱹ ᱥᱚᱵᱫᱚ ᱫᱚ ᱵᱟᱝ ᱛᱤᱱᱟᱹᱜ ᱦᱤᱨᱠᱷᱟᱹ ᱟᱸᱡᱚᱢᱚᱜ ᱠᱟᱱᱟ, ᱦᱮᱸ ᱥᱮ ᱵᱟᱝ? ᱦᱮᱸ? ᱢᱟᱥᱮ ᱢᱤᱫ ᱜᱷᱟᱹᱲᱤᱡ ᱦᱩᱫᱤᱥ ᱯᱮ, ᱪᱮᱫ ᱪᱮᱫ ᱠᱚ ᱡᱤᱱᱤᱥᱮᱢ ᱦᱤᱨᱠᱷᱟᱹᱣᱟᱜᱼᱟ? ᱵᱟᱭᱵᱮᱞ ᱨᱮ ᱢᱮᱱᱫᱟ, ᱦᱤᱨᱠᱷᱟᱹᱣᱟᱜ ᱯᱮ᱾ ᱵᱟᱹᱲᱤᱡ ᱡᱤᱱᱤᱥ ᱛᱤᱱᱟᱹᱜ ᱦᱚᱲ ᱯᱮ ᱴᱷᱮᱢᱟ ᱵᱟᱲᱟᱭᱟ? ᱜᱷᱟᱬᱟ ᱜᱷᱟᱹᱬᱤ ᱥᱚ ᱠᱟᱱᱟ, ᱮᱠᱫᱚᱢ ᱪᱮᱫ ᱪᱚ ᱥᱮᱭᱟᱣ ᱠᱟᱱᱟ, ᱟᱨ ᱟᱢ ᱫᱚᱢ ᱢᱚᱴᱨᱟ ᱵᱟᱲᱟᱭᱮᱫᱟ᱾ ᱦᱩᱭᱩᱜᱼᱟ? ᱚᱱᱟ ᱫᱚ ᱦᱤᱨᱠᱷᱟᱹᱣᱟᱜ ᱡᱤᱱᱤᱥ ᱠᱟᱱᱟ᱾ ᱚᱱᱟ ᱫᱚ ᱪᱟᱯᱟᱫ ᱜᱤᱰᱤ ᱠᱟᱜ ᱢᱮ, ᱚᱱᱟ ᱫᱚ ᱛᱚᱯᱟ ᱠᱟᱜ ᱢᱮ, ᱚᱱᱟ ᱫᱚ ᱦᱟᱱᱛᱮ ᱥᱟᱺᱜᱤᱧ ᱠᱟᱜ ᱢᱮ, ᱚᱱᱟ ᱫᱚ ᱵᱷᱟᱹᱜᱤ ᱡᱤᱱᱤᱥ ᱫᱚ ᱵᱟᱝ ᱠᱟᱱᱟ᱾ ᱢᱮᱱᱫᱟᱭ, ᱫᱩᱞᱟᱹᱲ ᱛᱮ, ᱚᱱᱮ ᱚᱱᱟ ᱥᱟᱹᱨᱤᱭᱟᱜ ᱫᱩᱞᱟᱹᱲ ᱛᱮ ᱫᱩᱞᱟᱹᱲᱚᱜ ᱯᱮ, ᱟᱨ ᱤᱱᱟᱹ ᱛᱟᱭᱚᱢ ᱚᱠᱟᱴᱟᱜ ᱵᱟᱹᱲᱤᱡᱟᱜ ᱠᱟᱱ, ᱚᱱᱟ ᱫᱚ ᱦᱤᱨᱠᱷᱟᱹᱣᱟᱜ ᱯᱮ᱾ ᱤᱥᱚᱨ ᱵᱟᱵᱟ ᱵᱟᱹᱲᱤᱡᱟᱜ ᱫᱚᱭ ᱦᱤᱨᱠᱷᱟᱹᱣᱟᱜᱼᱟ᱾ ᱛᱤᱱᱟᱹᱜ ᱯᱷᱚᱞᱥ ᱨᱤᱞᱤᱡᱚᱱ ᱢᱮᱱᱟᱜᱼᱟ, ᱛᱤᱱᱟᱹᱜ ᱤᱥᱚᱨ ᱪᱷᱟᱰᱟ ᱠᱟᱛᱮ ᱮᱴᱟᱜᱟᱜ ᱤᱥᱚᱨ ᱠᱚ ᱫᱮᱣᱟ ᱥᱮᱣᱟ ᱟᱠᱚ ᱠᱟᱱ, ᱤᱥᱚᱨ ᱵᱟᱵᱟ ᱚᱱᱟ ᱫᱚᱭ ᱦᱤᱨᱠᱷᱟᱹᱣᱟᱜ ᱠᱟᱱᱟ᱾ ᱢᱮᱱᱠᱷᱟᱱ ᱟᱹᱰᱤ ᱩᱛᱟᱹᱨ ᱡᱤᱱᱤᱥ, ᱟᱹᱰᱤ ᱩᱛᱟᱹᱨ ᱡᱤᱱᱤᱥ ᱚᱠᱟ ᱫᱚ ᱟᱵᱚᱣᱟᱜ ᱠᱤᱨᱡᱟᱹ ᱠᱚᱨᱮ ᱦᱚᱸ ᱦᱤᱨᱠᱷᱟᱹᱣᱟᱜ ᱡᱤᱱᱤᱥ ᱠᱚ ᱢᱮᱱᱟᱜᱼᱟ, ᱵᱟᱹᱲᱤᱡᱟᱜ ᱡᱤᱱᱤᱥ ᱠᱚ ᱢᱮᱱᱟᱜᱼᱟ᱾ ᱤᱥᱥᱚᱨ ᱵᱟᱵᱟ ᱱᱚᱰᱮ ᱢᱮᱱ ᱮᱫᱟ, ᱚᱱᱟ ᱠᱚᱫᱚ ᱩᱰᱩᱠ ᱜᱤᱰᱤ ᱠᱟᱜ ᱯᱮ᱾ ᱱᱚᱰᱮ ᱢᱮᱱ ᱮᱫᱟ, ᱚᱠᱟᱴᱟᱜ ᱵᱟᱹᱲᱤᱡᱟᱜ ᱠᱟᱱ, ᱚᱱᱟ ᱫᱚ ᱦᱤᱨᱠᱷᱟᱹᱣᱟᱜ ᱯᱮ᱾ ᱡᱚᱦᱚᱱ ᱥᱚᱫᱚᱨ ᱯᱩᱛᱷᱤ ᱫᱚᱥᱟᱨ ᱦᱟᱹᱴᱤᱧ ᱨᱮᱱᱟᱝ 20 ᱠᱟᱹᱞᱤ ᱨᱮ ᱚᱱᱟ ᱠᱟᱹᱞᱤᱥᱤᱭᱟᱭ ᱚᱞ ᱟᱠᱚ ᱠᱟᱱ, ᱩᱱᱠᱩᱭ ᱢᱮᱛᱟ ᱠᱚ ᱠᱟᱱ ᱠᱟᱱᱟ, ᱟᱯᱮ ᱴᱷᱮᱱ ᱱᱚᱰᱮ ᱢᱮᱱᱫᱟ, ᱮᱱᱦᱚᱸ ᱟᱯᱮ ᱵᱤᱨᱩᱫᱽ ᱨᱮ ᱤᱧᱟᱹᱜ ᱱᱚᱣᱟ ᱠᱟᱛᱷᱟ ᱨᱚᱲ ᱨᱮᱭᱟᱜ ᱢᱮᱱᱟᱜ ᱛᱤᱧᱟᱹ, ᱟᱢ ᱫᱚ ᱡᱮᱥᱮᱵᱮᱞ ᱧᱩᱛᱩᱢᱟᱱ ᱩᱱᱤ ᱢᱟᱹᱭᱡᱤᱣᱟᱜ ᱵᱮᱫᱷᱚᱨᱚᱢ ᱮᱢ ᱥᱟᱦᱟᱣ ᱟᱠᱟᱫᱟ, ᱵᱮᱫᱷᱚᱨᱚᱢ ᱮᱢ ᱥᱟᱦᱟᱣ ᱟᱠᱟᱫᱟ, ᱵᱟᱹᱲᱤᱡᱟᱜ ᱮᱢ ᱥᱟᱦᱟᱣ ᱟᱠᱟᱫᱟ᱾ ᱟᱹᱰᱤ ᱟᱭᱢᱟ ᱥᱚᱢᱚᱭ ᱵᱟᱹᱲᱤᱡᱟᱜ ᱵᱚᱱ ᱥᱟᱦᱟᱣ ᱠᱟᱜᱼᱟ᱾ ᱟᱹᱰᱤ ᱟᱭᱢᱟ ᱥᱚᱢᱚᱭ ᱚᱲᱟᱜ ᱨᱮ ᱪᱩᱴᱭᱟᱹᱭ ᱜᱚᱡ ᱟᱠᱟᱱᱟ, ᱪᱚ ᱪᱤᱞᱤ ᱪᱚᱭ ᱜᱚᱡ ᱟᱠᱟᱱᱟ, ᱥᱚᱭᱮᱫ ᱢᱮᱭᱟ, ᱵᱟᱢ ᱧᱟᱢ ᱫᱟᱲᱮᱭᱟᱭ ᱠᱟᱱᱟᱢ, ᱥᱟᱦᱟᱣ ᱠᱟᱫᱟᱢ, ᱪᱤᱠᱟᱹᱭᱟᱢ ᱮᱱᱛᱮ? ᱚᱲᱟᱜ ᱠᱷᱚᱱ ᱫᱚ ᱵᱟᱢ ᱫᱟᱹᱲ ᱫᱟᱲᱮᱭᱟᱜᱼᱟ᱾ ᱞᱟᱥᱴ ᱨᱮ ᱵᱟᱢ ᱥᱟᱦᱟᱣ ᱫᱟᱲᱮᱭᱟᱜ ᱠᱷᱟᱱ ᱪᱮᱫ ᱪᱤᱠᱟᱹᱭᱟ? ᱥᱮᱸᱫᱽᱨᱟ ᱧᱟᱢᱮᱭᱟ ᱟᱨ ᱡᱟᱦᱟᱸ ᱞᱮᱠᱟᱛᱮ ᱚᱸᱰᱮ ᱠᱷᱚᱱ ᱩᱰᱩᱠ ᱜᱤᱰᱤ ᱠᱟᱭᱟ, ᱦᱮᱸ ᱥᱮ ᱵᱟᱝ? ᱟᱹᱰᱤ ᱩᱛᱟᱹᱨ ᱡᱤᱱᱤᱥ ᱟᱵᱚᱣᱟᱜ ᱜᱤᱨᱡᱟᱹ ᱠᱚᱨᱮ ᱵᱚᱱ ᱥᱟᱦᱟᱣ ᱟᱠᱟᱫᱟ᱾ ᱵᱟᱝ, ᱵᱟᱹᱲᱤᱡᱟᱜ ᱫᱚ ᱵᱟᱵᱚᱱ ᱥᱟᱦᱟᱣᱟ, ᱵᱟᱹᱲᱤᱡᱟᱜ ᱫᱚ ᱵᱟᱵᱚᱱ ᱥᱟᱦᱟᱣᱟ᱾ ᱮᱱᱛᱮ ᱵᱟᱹᱲᱤᱡᱟᱜ ᱡᱩᱫᱤ ᱵᱚᱱ ᱥᱟᱦᱟᱣ ᱠᱷᱟᱱ, ᱤᱥᱥᱚᱨ ᱵᱟᱵᱟ ᱟᱵᱚᱭ ᱵᱟᱭ ᱥᱟᱦᱟᱣ ᱫᱟᱲᱮᱭᱟᱵᱚᱱᱟ᱾ ᱱᱚᱰᱮ ᱱᱚᱣᱟ ᱯᱟᱥᱮᱡ ᱛᱷᱤᱭᱳᱛᱤᱨᱟ ᱠᱟᱹᱞᱤᱥᱤᱭᱟ ᱨᱮᱱᱟᱝ ᱠᱚᱭ ᱢᱮᱛᱟ ᱠᱚ ᱠᱟᱱ ᱠᱟᱱᱟ, ᱱᱚᱰᱮ ᱢᱮᱛᱟ ᱠᱚ ᱠᱟᱱᱟ ᱡᱮ ᱱᱩᱭ ᱡᱮᱡᱮᱵᱮᱞ ᱫᱚ ᱟᱡᱛᱮ ᱱᱟᱹᱵᱤᱭᱮ ᱧᱩᱢᱩᱜᱚᱜ ᱠᱟᱱᱟ ᱟᱨ ᱟᱡᱟᱜ ᱪᱮᱪᱮᱫ ᱟᱜ ᱛᱮ ᱩᱱᱤ ᱫᱚ ᱤᱧ ᱨᱮᱱ ᱜᱩᱛᱤ ᱠᱚᱭ ᱵᱩᱞᱟᱹᱣ ᱟᱠᱟᱫ ᱠᱚᱣᱟ, ᱡᱮᱢᱚᱱ ᱩᱱᱠᱩ ᱫᱚ ᱞᱚᱴ ᱜᱷᱚᱴ ᱠᱚ ᱠᱟᱹᱢᱤ ᱟᱨ ᱵᱚᱸᱜᱟ ᱴᱷᱮᱱ ᱥᱟᱢᱟᱝᱟᱜ ᱠᱚ ᱡᱚᱢ᱾ ᱠᱟᱹᱞᱤᱥᱤᱭᱟ ᱨᱮ ᱟᱹᱰᱤ ᱟᱭᱢᱟ ᱵᱟᱹᱲᱤᱡ ᱡᱤᱱᱤᱥ ᱠᱚ ᱟᱵᱚᱣᱟᱜ ᱢᱟᱱᱰᱮᱨ ᱠᱚᱨᱮ, ᱟᱵᱚᱣᱟᱜ ᱜᱷᱟᱨᱚᱸᱡᱽ ᱠᱚᱨᱮ, ᱟᱵᱚ ᱢᱟᱨᱥᱟᱞ ᱨᱮᱱ ᱜᱤᱫᱽᱨᱟᱹ ᱠᱚ ᱛᱟᱞᱟᱨᱮ ᱟᱹᱰᱤ ᱨᱚᱠᱚᱢᱟᱜ ᱵᱟᱹᱲᱤᱡᱟᱜ ᱠᱚ ᱢᱮᱱᱟᱜᱼᱟ᱾ ᱱᱚᱰᱮ ᱢᱮᱱᱫᱟ, ᱚᱱᱟ ᱵᱟᱹᱲᱤᱡᱟᱜ ᱫᱚ ᱦᱤᱨᱠᱷᱟᱹᱣᱟᱜ ᱯᱮ, ᱵᱟᱹᱲᱤᱡᱟᱜ ᱫᱚ ᱦᱤᱨᱠᱷᱟᱹᱣᱟᱜ ᱯᱮ᱾ ᱟᱵᱚ ᱥᱟᱱᱛᱟᱞ ᱥᱚᱢᱟᱡᱽ ᱨᱮ ᱟᱹᱰᱤ ᱡᱟᱹᱥᱛᱤ ᱞᱚᱴ ᱜᱷᱩᱴᱤ ᱢᱮᱱᱟᱜᱼᱟ, ᱟᱹᱰᱤ ᱡᱟᱹᱥᱛᱤ ᱞᱚᱴ ᱜᱷᱩᱴᱤ ᱢᱮᱱᱟᱜᱼᱟ᱾ ᱤᱥᱥᱚᱨ ᱵᱟᱵᱟ ᱚᱠᱟ ᱜᱚ ᱟᱨ ᱵᱟᱵᱟ, ᱥᱛᱨᱤ ᱟᱨ ᱯᱩᱨᱩᱥ ᱛᱟᱞᱟᱨᱮ ᱚᱠᱟ ᱥᱚᱢᱵᱚᱱᱫᱷ ᱮ ᱫᱚᱦᱚ ᱟᱠᱟᱫ, ᱥᱟᱨᱤᱨᱤᱠ ᱥᱚᱢᱵᱚᱱᱫᱷ, ᱚᱱᱟ ᱫᱚ ᱵᱟᱯᱞᱟ ᱵᱷᱤᱛᱨᱤ ᱨᱮᱜᱮ ᱡᱮᱢᱚᱱ ᱦᱩᱭᱩᱜ᱾ ᱵᱟᱯᱞᱟ ᱵᱷᱤᱛᱨᱤ ᱨᱮᱱᱟᱜ ᱡᱤᱱᱤᱥ ᱠᱟᱱᱟ, ᱟᱨ ᱵᱟᱯᱞᱟ ᱵᱷᱤᱛᱨᱤ ᱨᱮᱱᱟᱜ ᱟᱹᱰᱤ ᱛᱮᱫ ᱟᱹᱰᱤ ᱥᱚᱱᱚᱛ ᱡᱤᱱᱤᱥ ᱠᱟᱱᱟ, ᱟᱹᱰᱤ ᱛᱮᱫ ᱟᱹᱰᱤ ᱵᱷᱟᱹᱜᱤ ᱡᱤᱱᱤᱥ ᱠᱟᱱᱟ᱾ ᱢᱮᱱᱠᱷᱟᱱ ᱵᱟᱯᱞᱟ ᱠᱷᱚᱱ ᱵᱟᱦᱨᱮ ᱫᱚ ᱚᱱᱟ ᱫᱚ ᱵᱮᱫᱷᱚᱨᱚᱢ ᱜᱮᱭᱟ, ᱚᱱᱟ ᱫᱚ ᱦᱤᱨᱠᱷᱟᱹᱣ ᱟᱱᱟᱜ ᱡᱤᱱᱤᱥ ᱠᱟᱱᱟ᱾ ᱤᱥᱥᱚᱨ ᱵᱟᱵᱟ ᱢᱮᱱᱫᱟ, "ᱥᱛᱨᱤ ᱛᱭᱟᱜᱽ ᱥᱮ ᱢᱮ ᱜᱷᱨᱤᱱᱟ ᱠᱟᱨᱛᱟ ᱦᱚᱸ", ᱚᱱᱟᱧ ᱢᱮᱱ ᱠᱮᱭᱟ ᱥᱟᱱᱛᱟᱞᱤ ᱛᱮ ᱪᱮᱫ ᱮ ᱢᱮᱱ ᱮᱫᱟ? ᱵᱟᱯᱟᱠ ᱫᱚ ᱤᱧᱤᱧ ᱦᱤᱨᱠᱷᱟᱹᱣᱟᱜᱼᱟ᱾ ᱟᱹᱰᱤ ᱟᱭᱢᱟ ᱥᱚᱢᱚᱭ ᱟᱵᱚ ᱵᱟᱯᱞᱟᱭᱮᱱᱟ ᱵᱚᱱ, ᱤᱥᱥᱚᱨ ᱵᱟᱵᱟ ᱥᱟᱢᱟᱝ ᱨᱮ ᱛᱤᱱ ᱫᱷᱟᱹᱵᱤᱡ ᱡᱤᱣᱤ ᱛᱟᱦᱮᱱ, ᱛᱤᱱ ᱫᱷᱟᱹᱵᱤᱡ ᱥᱟᱦᱮᱸᱫ ᱛᱟᱦᱮᱱ, ᱩᱱ ᱫᱷᱟᱹᱵᱤᱡ ᱟᱢ ᱥᱚᱸᱜᱮ ᱤᱧ ᱛᱟᱦᱮᱱᱟ, ᱱᱚᱝᱠᱟᱱᱟᱜ ᱠᱟᱛᱷᱟ ᱜᱚᱜ ᱠᱟᱛᱮ ᱛᱷᱚᱲᱟ ᱫᱤᱱ ᱵᱟᱫ ᱫᱚᱵᱚᱱ ᱵᱟᱯᱟᱜᱚᱜ ᱠᱟᱱᱟ᱾ ᱱᱚᱣᱟ ᱫᱚ ᱤᱥᱥᱚᱨ ᱵᱟᱵᱟᱭ ᱦᱤᱨᱠᱷᱟᱹᱣᱟᱜ ᱠᱟᱱᱟ᱾ ᱟᱭᱢᱟ ᱨᱚᱠᱚᱢ ᱱᱚᱝᱠᱟᱱ ᱡᱤᱱᱤᱥ ᱢᱮᱱᱟᱜᱼᱟ ᱟᱵᱚᱣᱟᱜ ᱤᱥᱟᱹᱭ ᱥᱚᱢᱟᱡᱽ ᱛᱟᱞᱟᱨᱮ, ᱚᱠᱟ ᱫᱚ ᱤᱥᱥᱚᱨ ᱵᱟᱵᱟᱭ ᱦᱤᱨᱠᱷᱟᱹᱣᱟᱜ, ᱚᱱᱟᱭ ᱢᱮᱱᱫᱟ, ᱟᱯᱮ ᱦᱚᱸ ᱚᱱᱟ ᱵᱟᱹᱲᱤᱡᱟᱜ ᱠᱚᱫᱚ ᱦᱤᱨᱠᱷᱟᱹᱣᱟᱜ ᱯᱮ᱾ ᱟᱹᱰᱤ ᱛᱮᱫ ᱟᱹᱰᱤ ᱡᱟᱹᱨᱩᱲ ᱟᱱᱟᱝ ᱠᱟᱱᱟ᱾ ᱪᱮᱫᱟᱜ? ᱪᱮᱫᱟᱜ ᱡᱮ ᱮᱱᱛᱮ ᱟᱵᱚ ᱫᱚ ᱵᱷᱟᱜᱮᱭᱟᱜ ᱛᱮ ᱵᱟᱹᱲᱤᱡᱟᱜ ᱵᱷᱟᱜᱟᱣ ᱦᱚᱲ ᱠᱟᱱᱟ ᱵᱚᱱ᱾ ᱟᱵᱚ ᱜᱮ ᱡᱩᱫᱤ ᱵᱷᱟᱜᱟᱣ ᱠᱟᱛᱮ ᱵᱟᱹᱲᱤᱡᱟᱜ ᱨᱮ ᱩᱱᱩᱢ ᱵᱚᱱ ᱛᱟᱦᱮᱱ, ᱛᱚᱵᱮ ᱚᱠᱚᱭ ᱪᱮᱫ ᱪᱮᱠᱟᱭᱟ? ᱡᱟᱦᱟᱸᱴᱟᱜ ᱫᱤᱣᱦᱟᱹ ᱢᱟᱨᱥᱟᱞ ᱞᱟᱹᱜᱤᱫ ᱵᱚᱱ ᱫᱚᱦᱚ ᱟᱠᱟᱫ, ᱚᱱᱟ ᱡᱩᱫᱤ ᱢᱟᱨᱥᱟᱞ ᱵᱟᱭ ᱮᱢ ᱠᱷᱟᱡ, ᱛᱚᱵᱮ ᱢᱟᱨᱥᱟᱞ ᱫᱚ ᱚᱠᱟ ᱠᱷᱚᱡ ᱦᱤᱡᱩᱜᱼᱟ? ᱧᱩᱛ ᱫᱚ ᱟᱹᱰᱤ ᱛᱮᱫ ᱟᱹᱰᱤ ᱢᱟᱨᱟᱝ ᱧᱩᱛ ᱜᱮ ᱦᱤᱡᱩᱜᱼᱟ᱾ ᱵᱟᱦᱨᱮ ᱨᱮᱢᱟ ᱧᱩᱛ ᱜᱮ ᱢᱮᱱᱟᱜ, ᱜᱤᱨᱡᱟᱹ ᱚᱲᱟᱜ ᱛᱟᱞᱟ ᱨᱮᱦᱚᱸ ᱡᱩᱫᱤ ᱧᱩᱛ ᱢᱮᱱᱟᱜ ᱠᱷᱟᱱ ᱫᱚ, ᱛᱚᱵᱮ ᱚᱠᱚᱭ ᱢᱟᱨᱥᱟᱞᱟ ᱫᱤᱥᱚᱢ ᱫᱚ? ᱟᱹᱰᱤ ᱢᱟᱨᱟᱝ ᱡᱤᱱᱤᱥ ᱟᱵᱚ ᱵᱚᱱ ᱜᱚᱜ ᱦᱚᱪᱚ ᱟᱠᱟᱣᱟ᱾ ᱟᱨ ᱚᱱᱟ ᱜᱚᱜ ᱠᱟᱛᱷᱟ ᱟᱵᱚ ᱡᱟᱣ ᱜᱮᱵᱚᱱ ᱫᱤᱥᱟᱹᱭ ᱢᱟ᱾ ᱛᱤᱱᱟᱹᱜ ᱱᱚᱰᱮ ᱜᱩᱛᱤ ᱠᱚ ᱢᱮᱱᱟᱜ ᱯᱮᱭᱟ ᱟᱯᱮ, ᱛᱤᱱᱟᱹᱜ ᱱᱚᱰᱮ ᱜᱩᱛᱤ ᱠᱚ ᱢᱮᱱᱟᱜ ᱵᱚᱱᱟ ᱟᱵᱚ, ᱟᱵᱚ ᱱᱚᱣᱟ ᱡᱮᱢᱚᱱ ᱛᱮᱦᱮᱧ ᱵᱚᱱ ᱜᱚᱜ, ᱵᱟᱝ, ᱟᱞᱮᱭᱟᱜ ᱠᱟᱹᱞᱤᱥᱤᱭᱟ ᱠᱚᱨᱮ ᱛᱤᱱᱟᱹᱜ ᱵᱟᱹᱲᱤᱡᱟᱜ ᱠᱚ ᱢᱮᱱᱟᱜ, ᱚᱱᱟ ᱠᱚᱫᱚᱞᱮ ᱚᱪᱚᱜ ᱜᱤᱰᱤ ᱠᱟᱜᱼᱟ᱾ ᱮᱱᱛᱮ ᱤᱥᱥᱚᱨ ᱵᱟᱵᱟᱭ ᱢᱮᱱ ᱮᱫᱟ, ᱵᱟᱹᱲᱤᱡᱟᱜ ᱛᱮᱫᱚ ᱟᱞᱚᱯᱮ ᱵᱷᱟᱜᱟᱜᱼᱟ, ᱵᱷᱟᱹᱜᱤᱭᱟᱜ ᱛᱮ ᱵᱟᱹᱲᱤᱡᱟᱜ ᱵᱷᱟᱜᱟᱣ ᱯᱮ᱾ ᱵᱟᱹᱲᱤᱡᱟᱜ ᱵᱚᱱ ᱵᱷᱟᱜᱟᱣᱟ᱾ ᱡᱤᱥᱩ ᱨᱮᱭᱟᱜ ᱫᱟᱲᱮ ᱧᱩᱛᱩᱢ, ᱫᱩᱠ ᱛᱮ ᱛᱮᱱᱟᱨ ᱵᱷᱟᱵᱽᱱᱟ ᱦᱚᱸ, ᱤᱫᱤ ᱡᱚᱝ ᱢᱮ ᱥᱟᱱᱟᱢ ᱥᱮᱱ᱾